ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ᱾ ᱩᱫᱟᱹᱥ ᱜᱮ ᱥᱩᱨ ᱫᱤᱱ ᱜᱮ ᱵᱩ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱩ ᱧᱟᱯᱟᱢ ᱚᱱᱟ ᱢᱚᱡᱽ ᱫᱤᱥᱚᱢ ᱨᱮ᱾ ᱟᱯᱮ ᱥᱟᱱᱟᱢ ᱠᱚ ᱤᱧ ᱥᱮᱫ ᱠᱷᱚᱱ ᱯᱟᱥᱴᱚᱨ ᱡᱚᱱ ᱢᱩᱨᱢᱩ, ᱫᱩᱢᱠᱟ ᱠᱷᱚᱱ ᱤᱧ ᱨᱚᱲᱮᱫ ᱠᱟᱱᱟ᱾ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱟᱨ ᱤᱥᱚᱨᱤᱧ ᱥᱟᱨᱦᱟᱣᱮ ᱠᱟᱱᱟ, ᱮᱱᱛᱮ ᱩᱱᱤᱜᱮ ᱟᱵᱚ ᱫᱚ ᱡᱤᱭᱚᱱᱮ ᱮᱢ ᱠᱟᱜ ᱵᱚᱱᱟ᱾ ᱟᱨ ᱱᱚᱣᱟ ᱥᱟᱨᱦᱟᱣ ᱥᱮᱨᱮᱧ ᱛᱮ ᱵᱚᱱ ᱟᱴᱠᱟᱨ ᱧᱟᱢ ᱠᱟᱫᱟ ᱪᱮᱫ ᱞᱮᱠᱟᱛᱮ ᱤᱥᱚᱨ ᱵᱟᱵᱟ ᱫᱚ ᱟᱵᱚᱭ ᱡᱤᱭᱚᱱᱮ ᱮᱢ ᱠᱟᱜ ᱵᱚᱱᱟ᱾ ᱟᱨ ᱥᱟᱹᱨᱤ ᱥᱟᱹᱨᱤ ᱱᱚᱣᱟ ᱥᱮᱨᱮᱧ ᱞᱮᱠᱟᱜᱮ ᱟᱵᱚ ᱫᱚ ᱞᱟᱜᱟᱛᱟᱨ ᱡᱟᱣᱜᱮ ᱩᱱᱤ ᱚᱬᱦᱮ ᱥᱟᱨᱦᱟᱣ ᱞᱟᱹᱜᱤᱫ ᱛᱮ ᱥᱟᱯᱲᱟᱣ ᱟᱨ ᱛᱮᱭᱟᱨ ᱫᱚ ᱛᱟᱦᱮᱱ ᱡᱟᱹᱨᱩᱲ ᱠᱟᱱ ᱛᱟᱵᱚᱱᱟ᱾ ᱟᱫᱚ ᱫᱮᱞᱟ ᱤᱥᱚᱨᱟᱜ ᱠᱟᱛᱷᱟ ᱟᱸᱡᱚᱢ ᱞᱟᱦᱟᱨᱮ ᱰᱮ ᱰᱮ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ ᱯᱨᱚᱵᱷᱩ, ᱮᱱᱛᱮ ᱟᱢ ᱫᱚ ᱱᱚᱣᱟ ᱜᱚᱴᱟ ᱫᱷᱟᱹᱨᱛᱤ ᱥᱤᱨᱡᱟᱹᱣ ᱠᱮᱫᱟᱢ᱾ ᱟᱞᱮ ᱢᱟᱱᱣᱟ ᱠᱚᱦᱚᱸᱢ ᱥᱤᱨᱡᱟᱹᱣ ᱠᱮᱫ ᱞᱮᱭᱟ᱾ ᱟᱨ ᱯᱨᱚᱵᱷᱩ, ᱱᱚᱣᱟ ᱫᱚ ᱟᱢᱟᱜ ᱫᱟᱭᱟ ᱟᱨ ᱫᱩᱞᱟᱹᱲ ᱠᱟᱱ ᱜᱮᱭᱟ, ᱮᱱᱛᱮ ᱛᱮᱦᱮᱧ ᱟᱢ ᱞᱮ ᱵᱟᱰᱟᱭ ᱠᱟᱜ ᱢᱮᱭᱟ᱾ ᱯᱨᱚᱵᱷᱩ, ᱩᱱ ᱚᱠᱛᱮ ᱛᱤᱱᱟᱹᱜ ᱢᱚᱡᱽ ᱛᱟᱦᱮᱸ ᱠᱟᱱᱟ, ᱛᱤᱨᱮ ᱱᱚᱣᱟ ᱫᱷᱟᱹᱨᱛᱤ ᱫᱚ ᱟᱹᱰᱤ ᱵᱷᱟᱜᱮᱭᱟᱜ ᱛᱟᱦᱮᱸ ᱠᱟᱱᱟ, ᱟᱹᱰᱤ ᱢᱚᱡᱽ ᱜᱮ ᱛᱟᱦᱮᱸ ᱠᱟᱱᱟ᱾ ᱮᱱᱛᱮ ᱩᱱ ᱚᱠᱛᱮ ᱫᱚ ᱠᱟᱹᱭ ᱵᱟᱝ ᱛᱟᱦᱮᱸ ᱠᱟᱱᱟ᱾ ᱢᱮᱱᱠᱷᱟᱱ ᱟᱞᱮ ᱢᱟᱱᱣᱟ ᱡᱟᱹᱛ ᱫᱚ ᱟᱢ ᱞᱮᱠᱟ ᱵᱮᱱᱟᱜ ᱞᱟᱹᱜᱤᱫ ᱛᱮᱞᱮ ᱠᱩᱨᱩᱢᱩᱴᱩ ᱠᱮᱫᱟ᱾ ᱟᱢ ᱞᱮ ᱵᱮᱢᱟᱱᱚᱛ ᱠᱮᱫ ᱢᱮᱭᱟ᱾ ᱟᱨ ᱚᱱᱠᱟ ᱞᱮᱠᱟᱛᱮ ᱯᱨᱚᱵᱷᱩ, ᱟᱞᱮᱭᱟᱜ ᱡᱤᱭᱚᱱ ᱨᱮ ᱠᱚᱥᱴᱚ, ᱦᱟᱨᱚᱱ, ᱞᱟᱸᱜᱟ, ᱜᱩᱡᱩᱜ ᱦᱚᱸ ᱦᱮᱡ ᱮᱱᱟ᱾ ᱯᱨᱚᱵᱷᱩ, ᱮᱱ ᱨᱮᱦᱚᱸ ᱟᱢᱟᱜ ᱫᱩᱞᱟᱹᱲ ᱫᱚ ᱵᱟᱝ ᱠᱚᱢ ᱞᱮᱱᱟ᱾ ᱟᱞᱮ ᱠᱚ ᱛᱩᱞᱩᱡ ᱟᱢᱟᱜ ᱫᱩᱞᱟᱹᱲ ᱥᱚᱫᱚᱨ ᱞᱟᱹᱜᱤᱫ ᱛᱮ ᱟᱢ ᱫᱚ ᱟᱢᱨᱮᱱ ᱮᱥᱠᱟᱨ ᱦᱚᱯᱚᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱢ ᱠᱩᱞ ᱠᱮᱫᱮᱭᱟ᱾ ᱩᱱᱤᱭᱟᱜ ᱫᱟᱲᱮ ᱛᱮ ᱟᱞᱮᱭᱟᱜ ᱡᱤᱭᱚᱱ ᱨᱮᱭᱟᱜ ᱚᱠᱟᱴᱟᱜ ᱠᱚᱥᱴᱚ ᱢᱮᱱᱟᱜᱼᱟ, ᱜᱩᱡᱩᱜ ᱨᱮᱭᱟᱜ ᱚᱠᱟᱴᱟᱜ ᱱᱚᱥᱴᱚ ᱢᱮᱱᱟᱜᱼᱟ, ᱚᱱᱟ ᱠᱷᱚᱱ ᱵᱟᱧᱪᱟᱣ ᱞᱮ ᱞᱟᱹᱜᱤᱫ ᱯᱨᱚᱵᱷᱩ ᱟᱢ ᱜᱮᱢ ᱩᱯᱟᱹᱭ ᱠᱮᱫᱟ᱾ ᱟᱨ ᱛᱮᱦᱮᱧ ᱟᱢ ᱞᱮ ᱥᱟᱨᱦᱟᱣ ᱫᱟᱲᱮᱣᱟᱢ ᱠᱟᱱᱟ᱾ ᱯᱨᱚᱵᱷᱩ, ᱱᱚᱣᱟ ᱪᱮᱱᱮᱞ ᱞᱟᱹᱜᱤᱫ, ᱱᱚᱣᱟ ᱥᱚᱝᱜᱚᱛᱤ, ᱱᱚᱣᱟ ᱦᱮᱞᱢᱮᱞ ᱞᱟᱹᱜᱤᱫ ᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱟᱨ ᱞᱮ ᱠᱚᱭᱮᱜ ᱠᱟᱱᱟ ᱯᱨᱚᱵᱷᱩ, ᱛᱮᱦᱮᱧ ᱚᱠᱟᱴᱟᱜ ᱟᱢᱟᱜ ᱡᱤᱣᱮᱫ ᱠᱟᱛᱷᱟ ᱟᱸᱡᱚᱢ ᱞᱟᱹᱜᱤᱫ ᱛᱮᱞᱮ ᱡᱟᱨᱣᱟᱣ ᱟᱠᱟᱱ, ᱯᱨᱚᱵᱷᱩ, ᱟᱞᱮ ᱡᱚᱛᱚ ᱦᱚᱲᱮᱢ ᱵᱷᱚᱨ ᱞᱮᱭᱟ ᱟᱨᱮᱢ ᱜᱚᱲᱚ ᱞᱮᱭᱟ, ᱡᱮᱢᱚᱱ ᱟᱢᱟᱜ ᱥᱚᱱᱚᱛ ᱥᱟᱱᱟ ᱞᱮ, ᱟᱢᱟᱜ ᱯᱚᱱᱛᱷᱟ ᱞᱮ ᱵᱟᱰᱟᱭ ᱧᱟᱢ᱾ ᱮᱱᱛᱮ ᱟᱢ ᱫᱚ ᱡᱤᱣᱮᱫ ᱤᱥᱥᱚᱨ ᱠᱟᱱᱟᱢ᱾ ᱮᱱᱛᱮ ᱟᱢ ᱫᱚ ᱟᱞᱮᱢ ᱥᱤᱨᱡᱚᱱ ᱟᱠᱟᱫ ᱛᱮ ᱟᱢ ᱢᱤᱢᱤᱫ ᱡᱤᱱᱤᱥ ᱟᱞᱮᱭᱟᱜ ᱮᱢ ᱵᱟᱰᱟᱭᱟ᱾ ᱯᱨᱚᱵᱷᱩ, ᱜᱚᱲᱚ ᱟᱞᱮ ᱢᱮ, ᱟᱞᱮ ᱠᱚ ᱛᱩᱞᱩᱡ ᱜᱟᱞᱢᱟᱨᱟᱣ ᱢᱮ᱾ ᱱᱤᱭᱟᱹ ᱦᱩᱰᱤᱧ ᱠᱚᱭ ᱡᱚᱝ ᱥᱮᱞᱮᱫ ᱟᱞᱮ ᱡᱚᱛᱚ ᱦᱚᱲ ᱯᱨᱚᱵᱷᱩ ᱟᱢᱟᱜ ᱛᱤ ᱨᱮᱞᱮ ᱡᱤᱢᱟᱹᱜ ᱠᱟᱱᱟ᱾ ᱠᱚᱭᱮᱜ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱫᱚ ᱢᱤᱫ ᱦᱟᱯᱛᱟ ᱞᱟᱦᱟ ᱟᱵᱚ ᱫᱚᱵᱚᱱ ᱪᱮᱫ ᱮᱫ ᱠᱟᱱ ᱛᱟᱦᱮᱱᱟ ᱵᱷᱟᱜᱮ ᱥᱚᱢᱵᱟᱫ ᱢᱟᱨᱠ ᱮ ᱚᱞ ᱟᱠᱟᱫᱟ᱾ ᱚᱱᱟ ᱞᱮᱠᱟᱛᱮ ᱩᱱᱤᱭᱟᱜ ᱢᱚᱬᱮ ᱦᱟᱹᱴᱤᱧ, ᱚᱱᱟ ᱨᱮᱭᱟᱜ ᱢᱚᱬᱮ ᱦᱟᱹᱴᱤᱧ ᱠᱷᱚᱡ ᱟᱵᱚ ᱫᱚᱵᱚᱱ ᱧᱮᱞᱮᱫ ᱠᱟᱱ ᱛᱟᱦᱮᱱᱟ᱾ ᱟᱨ ᱡᱩᱫᱤ ᱵᱚᱱ ᱫᱤᱥᱟᱹᱭᱮᱫ ᱠᱟᱱ ᱠᱷᱟᱡ, ᱚᱠᱟᱴᱟᱜ ᱵᱚᱦᱚᱜ ᱠᱟᱛᱷᱟ ᱛᱟᱦᱮᱸ ᱠᱟᱱ, ᱟᱞᱚᱢ ᱵᱚᱛᱚᱨᱚᱜᱼᱟ, ᱮᱠᱮᱱ ᱯᱟᱹᱛᱭᱟᱹᱣ ᱫᱚᱦᱚᱭ ᱢᱮ᱾ ᱥᱟᱹᱨᱤ ᱥᱟᱹᱨᱤ ᱱᱚᱣᱟ ᱫᱷᱟᱹᱨᱛᱤ ᱡᱤᱭᱚᱱ ᱨᱮ ᱟᱭᱢᱟ ᱞᱮᱠᱟᱱᱟᱜ ᱚᱱᱠᱟᱱᱟᱜ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱮᱡ ᱟᱵᱚᱱ ᱠᱟᱱᱟ, ᱚᱠᱟᱴᱟᱜ ᱛᱮ ᱢᱤᱫ ᱜᱷᱟᱹᱲᱤ ᱛᱮ ᱵᱚᱛᱚᱨ ᱨᱮᱭᱟᱜ ᱦᱟᱢᱟᱞ ᱨᱮ, ᱵᱚᱛᱚᱨ ᱨᱮᱭᱟᱜ ᱠᱩᱸᱭ ᱨᱮ ᱧᱩᱨᱩᱜ ᱫᱚ ᱢᱤᱫ ᱜᱷᱟᱹᱲᱤ ᱛᱮ ᱦᱩᱭᱩᱜᱚᱜ ᱠᱟᱱᱟ᱾ ᱢᱮᱱᱠᱷᱟᱱ ᱤᱥᱥᱚᱨ ᱫᱚ ᱟᱵᱚ ᱛᱩᱞᱩᱡ ᱢᱮᱱᱟᱭᱟ᱾ ᱤᱥᱥᱚᱨ ᱨᱮ ᱡᱩᱫᱤ ᱵᱚᱱ ᱯᱟᱹᱛᱭᱟᱹᱣ ᱠᱟᱱ ᱠᱷᱟᱡ, ᱤᱥᱥᱚᱨᱟᱜ ᱠᱟᱛᱷᱟ ᱢᱮᱱᱫᱟᱭ, ᱟᱞᱚᱢ ᱵᱚᱛᱚᱨᱚᱜᱼᱟ᱾ ᱱᱚᱰᱮ ᱚᱠᱟᱴᱟᱜ ᱜᱷᱚᱴᱱᱟ ᱵᱚᱱ ᱯᱟᱲᱦᱟᱣ ᱞᱮᱫ, ᱡᱟᱭᱨᱟᱥ ᱧᱩᱛᱩᱢᱟᱱ ᱢᱩᱠᱷᱤᱭᱟᱹ ᱛᱟᱦᱮᱸ ᱠᱟᱱᱟ᱾ ᱩᱱᱤ ᱫᱚ ᱡᱤᱦᱩᱫᱤ ᱠᱚᱣᱟᱜ ᱥᱚᱢᱟᱡᱽ ᱠᱷᱚᱡ ᱫᱚ ᱵᱟᱹᱱᱩᱭᱟ᱾ ᱩᱱᱤ ᱫᱚ ᱤᱥᱨᱟᱭᱮᱞᱤ ᱡᱟᱹᱛ ᱠᱚ ᱠᱷᱚᱱ ᱫᱚ ᱵᱟᱹᱱᱩᱭᱟ, ᱢᱮᱱᱠᱷᱟᱱ ᱮᱱ ᱨᱮᱦᱚᱸ ᱥᱤᱱᱟᱜᱚᱜᱽ ᱨᱮ ᱠᱟᱹᱢᱤ ᱠᱟᱱᱛᱮ, ᱢᱩᱱᱫᱤᱞ ᱨᱮ ᱠᱟᱹᱢᱤ ᱠᱟᱱᱛᱮ, ᱚᱸᱰᱮᱱᱟᱜ ᱟᱭᱢᱟ ᱯᱟᱥᱮᱡ ᱦᱤᱥᱟᱹᱵ ᱠᱤᱛᱟᱹᱵ ᱮ ᱫᱚᱦᱚᱭᱮᱫᱟ, ᱠᱷᱟᱡᱟᱱᱪᱤ ᱞᱮᱠᱟ ᱚᱸᱰᱮ ᱠᱟᱹᱢᱤ ᱠᱟᱱᱟᱭ᱾ ᱚᱠᱟᱴᱟᱜ ᱩᱱᱤ ᱫᱚᱭ ᱧᱮᱞ ᱟᱠᱟᱫᱟᱭ, ᱡᱤᱦᱩᱫᱤ ᱠᱚᱣᱟᱜ ᱠᱚᱭ ᱡᱚᱝ, ᱡᱤᱦᱩᱫᱤ ᱠᱚᱣᱟᱜ ᱚᱠᱟᱴᱟᱜ ᱟᱹᱨᱤᱪᱟᱹᱞᱤ, ᱚᱠᱟᱴᱟᱜ ᱛᱮ ᱩᱱᱤ ᱫᱚ ᱥᱟᱹᱨᱤ ᱤᱥᱥᱚᱨ ᱠᱚ ᱵᱟᱰᱟᱭ ᱠᱟᱫᱮ, ᱚᱱᱟ ᱠᱚ ᱵᱟᱰᱟᱭᱟ᱾ ᱚᱱᱟ ᱦᱩᱫᱤᱥ ᱛᱮ ᱱᱩᱭ ᱦᱚᱸ ᱵᱟᱰᱟᱭ ᱥᱟᱱᱟᱭᱮᱫᱮ ᱠᱟᱱᱟ᱾ ᱟᱨ ᱵᱚᱱ ᱜᱟᱞᱢᱟᱨᱟᱜ ᱠᱟᱱ ᱛᱟᱦᱮᱱᱟ ᱯᱟᱹᱛᱭᱟᱹᱣ ᱵᱟᱵᱚᱛ ᱨᱮ᱾ ᱟᱵᱚᱣᱟᱜ ᱯᱟᱹᱛᱭᱟᱹᱣ ᱫᱚ ᱪᱮᱫ ᱞᱮᱠᱟᱱᱟᱜ ᱯᱟᱹᱛᱭᱟᱹᱣ ᱠᱟᱱ ᱛᱟᱵᱚᱱᱟ? ᱯᱟᱹᱛᱭᱟᱹᱣ ᱢᱟ ᱟᱭᱢᱟ ᱦᱚᱲ ᱠᱚ ᱯᱟᱹᱛᱭᱟᱹᱜ ᱠᱟᱱ᱾ ᱢᱟᱱᱚᱛ ᱮᱢᱟᱭ, ᱤᱥᱥᱚᱨ ᱢᱟᱱᱚᱛ ᱮᱢᱟᱭ ᱢᱟ ᱡᱚᱛᱚ ᱦᱚᱲ ᱜᱮᱠᱚ ᱮᱢᱚᱜ ᱠᱟᱱᱟ᱾ ᱟᱫᱚ ᱱᱩᱭᱟᱜ ᱡᱤᱭᱚᱱ ᱛᱮ ᱵᱚᱱ ᱧᱮᱞᱮᱫ ᱠᱟᱱ ᱛᱟᱦᱮᱱᱟ ᱡᱮ ᱚᱠᱟᱴᱟᱜ ᱯᱟᱹᱛᱭᱟᱹᱣ ᱢᱮᱱᱟᱜ ᱛᱟᱵᱚᱱ, ᱚᱱᱟ ᱨᱮᱭᱟᱜ ᱫᱨᱤᱥᱴᱤᱠᱳᱱ ᱪᱮᱫ ᱠᱟᱱ ᱛᱟᱵᱚᱱᱟ, ᱚᱱᱟ ᱯᱟᱹᱛᱭᱟᱹᱣ ᱫᱚ ᱪᱮᱫ ᱞᱮᱠᱟᱛᱮ ᱵᱚᱱ ᱵᱩᱡᱷᱟᱹᱣ ᱠᱟᱫᱟ, ᱚᱱᱟ ᱵᱟᱵᱚᱛ ᱨᱮ ᱵᱚᱱ ᱧᱮᱞ ᱞᱮᱫᱟ᱾ ᱟᱫᱚ ᱡᱚᱛᱚ ᱠᱷᱚᱱ ᱮᱦᱚᱵ ᱨᱮ ᱱᱚᱣᱟ ᱨᱮᱭᱟᱜ ᱯᱟᱹᱦᱤᱞ ᱚᱠᱟᱴᱟᱜ ᱵᱷᱟᱜᱽ ᱛᱟᱦᱮᱸ ᱠᱟᱱᱟ, ᱚᱱᱟ ᱵᱚᱱ ᱧᱮᱞ ᱞᱮᱫᱟ᱾ ᱡᱟᱭᱨᱟᱥ ᱢᱩᱠᱷᱤᱭᱟᱹ ᱨᱮᱱ ᱵᱤᱴᱤ ᱜᱤᱫᱽᱨᱟᱹ, ᱚᱠᱚᱭ ᱫᱚ ᱨᱩᱣᱟᱹᱜ ᱠᱟᱱ ᱛᱟᱦᱮᱱᱟ, ᱟᱨ ᱵᱚᱱ ᱯᱟᱲᱦᱟᱣ ᱞᱮᱫᱟ ᱡᱮ ᱩᱱᱤ ᱫᱚ ᱛᱤᱨᱮ ᱡᱤᱥᱩ ᱢᱟᱹᱥᱤ ᱱᱮᱦᱚᱨ ᱟᱫᱮᱭᱟ ᱡᱮ, "ᱫᱮᱞᱟ ᱚᱲᱟᱜ ᱛᱮ, ᱤᱧ ᱨᱮᱱ ᱵᱤᱴᱤ ᱫᱚ ᱟᱹᱰᱤ, ᱟᱹᱰᱤ ᱢᱩᱨᱩᱠ ᱛᱮ ᱨᱩᱣᱟᱹᱜ ᱠᱟᱱᱟᱭ, ᱩᱱᱤ ᱫᱚ ᱵᱟᱭ ᱵᱟᱧᱪᱟᱜᱼᱟ, ᱢᱩᱥᱠᱤᱞ ᱜᱮᱛᱟᱭᱟ, ᱢᱮᱱᱠᱷᱟᱱ ᱟᱢ ᱚᱸᱰᱮ ᱪᱟᱞᱟᱣ ᱞᱮᱱᱠᱷᱟᱡ ᱦᱩᱭ ᱫᱟᱲᱮᱭᱟᱜᱼᱟ ᱩᱱᱤ ᱫᱚ ᱵᱟᱧᱪᱟᱜᱼᱟ᱾" ᱢᱮᱱᱠᱷᱟᱱ ᱟᱛᱨᱟ ᱦᱚᱨ ᱨᱮᱜᱮ, ᱪᱮᱫ ᱞᱮᱠᱟᱧ ᱞᱟᱹᱭ ᱞᱮᱫᱟ, ᱚᱸᱰᱮ ᱫᱚ ᱵᱟᱨᱭᱟ ᱜᱷᱚᱴᱱᱟ ᱦᱮᱱᱟᱜᱼᱟ, ᱵᱟᱨᱭᱟ ᱜᱷᱚᱴᱱᱟ ᱦᱩᱭ ᱠᱟᱱᱟ᱾ ᱟᱨ ᱚᱱᱟ ᱜᱷᱚᱴᱱᱟ ᱨᱮ ᱛᱟᱞᱟᱨᱮ ᱢᱤᱫᱴᱮᱡ, ᱚᱱᱟ ᱜᱷᱚᱴᱱᱟ ᱵᱚᱱ ᱧᱟᱢᱮᱫ ᱠᱟᱱᱟ, ᱢᱤᱫᱴᱮᱡ ᱢᱟᱹᱭᱡᱩ ᱚᱸᱰᱮ ᱢᱮᱱᱟᱭᱟ᱾ ᱟᱨ ᱩᱱᱤ ᱫᱚ ᱚᱱᱠᱟᱱᱟᱜ ᱨᱳᱜᱽ ᱨᱮ ᱢᱮᱱᱟᱭᱟ, ᱚᱠᱟᱴᱟᱜ ᱫᱚ ᱯᱟᱥᱮᱡ ᱩᱱᱤ ᱫᱚ ᱡᱤᱭᱚᱱ ᱨᱮ ᱯᱟᱥᱮᱡ ᱟᱸᱡᱚᱢ ᱦᱚᱸ ᱵᱟᱭ ᱟᱸᱡᱚᱢ ᱟᱠᱟᱫ ᱛᱟᱦᱮᱱᱟ᱾ ᱢᱤᱫ ᱛᱟᱞᱟ ᱩᱱᱤᱭᱟᱜ ᱦᱚᱲᱢᱚ ᱠᱷᱚᱡ ᱢᱟᱭᱟᱢ ᱡᱚᱨᱚᱜ ᱠᱟᱱᱟ᱾ ᱟᱨ ᱩᱱᱤ ᱫᱚ ᱵᱩᱜᱤᱜ ᱞᱟᱹᱜᱤᱫ ᱛᱮ ᱟᱭᱢᱟ ᱴᱟᱠᱟ ᱯᱚᱭᱥᱟ ᱠᱚ ᱮᱢ ᱟᱠᱟᱫᱟ᱾ ᱟᱭᱢᱟ ᱞᱮᱠᱟᱱᱟᱜ ᱯᱟᱥᱮᱡ ᱡᱚᱛᱚ ᱞᱮᱠᱟᱱ ᱰᱚᱠᱴᱚᱨ ᱴᱷᱮᱡ ᱪᱟᱞᱟᱣ ᱠᱟᱛᱮ ᱡᱩᱛᱩᱜ ᱞᱟᱹᱜᱤᱫ ᱩᱱᱤ ᱫᱚ ᱠᱩᱨᱩᱢᱩᱴᱩ ᱠᱮᱫᱟ᱾ ᱢᱮᱱᱠᱷᱟᱱ ᱫᱤᱱ ᱠᱮ ᱫᱤᱱ ᱵᱚᱱ ᱯᱟᱲᱦᱟᱣ ᱠᱮᱫᱟ, ᱫᱤᱱ ᱠᱮ ᱫᱤᱱ ᱩᱱᱤ ᱫᱚ ᱵᱟᱹᱲᱤᱡ ᱵᱟᱹᱲᱤᱡ ᱪᱟᱞᱟᱣ ᱤᱫᱤᱜ ᱠᱟᱱᱟ᱾ ᱟᱨ ᱤᱱᱟᱹ ᱛᱟᱠ ᱨᱮᱜᱮ ᱩᱱᱤ ᱫᱚ ᱡᱩᱛᱩᱜ ᱠᱟᱱᱟᱭ᱾ ᱡᱤᱥᱩ ᱢᱟᱹᱥᱤᱭᱟᱜ ᱚᱠᱟᱴᱟᱜ ᱠᱤᱪᱨᱤᱡ ᱩᱱᱤ ᱦᱚᱨᱚᱜ ᱠᱟᱫᱟ, ᱩᱱᱤᱭᱟᱜ ᱠᱤᱪᱨᱤᱡ ᱡᱚᱴᱮᱫ ᱞᱟᱹᱜᱤᱫ ᱛᱮ ᱠᱩᱨᱩᱢᱩᱴᱩᱭᱮᱫ ᱠᱟᱱ ᱛᱟᱦᱮᱱᱟ᱾ ᱟᱨ ᱛᱤᱨᱮ ᱡᱚᱴᱮᱫ ᱠᱮᱫᱟᱭ, ᱩᱱᱤ ᱫᱚ ᱯᱩᱨᱟᱹ ᱞᱮᱠᱟᱛᱮ ᱟᱭᱟᱜ ᱦᱚᱲᱢᱚ ᱨᱮ ᱟᱴᱠᱟᱨ ᱠᱮᱫᱟᱭ ᱡᱮ ᱤᱧ ᱫᱚᱧ ᱵᱮᱥ ᱮᱱᱟ, ᱤᱧ ᱫᱚᱧ ᱵᱩᱜᱤᱭᱮᱱᱟ᱾ ᱟᱨ ᱡᱤᱥᱩ ᱦᱚᱸ ᱟᱴᱠᱟᱨ ᱧᱟᱢ ᱠᱮᱫᱟᱭ, ᱚᱠᱚᱭᱴᱟᱜ ᱪᱚ ᱡᱚᱴᱮᱫ ᱠᱟᱫᱤᱧᱟ, ᱤᱧᱟᱹᱜ ᱦᱚᱲᱢᱚ ᱠᱷᱚᱡ ᱫᱟᱲᱮ ᱫᱚ ᱩᱰᱩᱠ ᱠᱟᱱᱟ᱾ ᱚᱸᱰᱮ ᱢᱤᱫᱴᱮᱱ ᱯᱟᱹᱛᱭᱟᱹᱣ ᱨᱮᱭᱟᱜ ᱟᱹᱰᱤ ᱢᱚᱡᱽ ᱩᱫᱟᱦᱚᱨᱚᱱ ᱵᱚᱱ ᱧᱟᱢᱮᱫ ᱠᱟᱱᱟ᱾ ᱱᱚᱣᱟ ᱜᱷᱚᱴᱚᱱᱟ ᱦᱩᱭ ᱛᱟᱭᱚᱢ ᱵᱚᱱ ᱯᱟᱲᱦᱟᱣ ᱞᱮᱫᱟ ᱡᱮ ᱡᱟᱭᱨᱟᱥ ᱫᱚ ᱢᱤᱫᱴᱮᱱ ᱢᱩᱠᱷᱤᱭᱟᱹ ᱛᱟᱦᱮᱸ ᱠᱟᱱᱟ, ᱚᱫᱷᱤᱠᱟᱨᱤ ᱛᱟᱦᱮᱸ ᱠᱟᱱᱟ᱾ ᱩᱱᱤ ᱨᱮᱱ ᱟᱭᱢᱟ ᱠᱚᱨᱢᱪᱟᱨᱤ ᱠᱚ ᱛᱟᱦᱮᱸ ᱠᱟᱱᱟ, ᱟᱭᱢᱟ, ᱟᱭᱢᱟ ᱠᱟᱹᱢᱤᱭᱟᱹ ᱦᱚᱲ ᱠᱚ ᱛᱟᱦᱮᱸ ᱠᱟᱱᱟ᱾ ᱦᱮᱡ ᱠᱟᱛᱮ ᱩᱱᱤ ᱠᱚ ᱞᱟᱹᱭ ᱟᱫᱮᱭᱟ ᱡᱮ, "ᱟᱢ ᱫᱚ ᱢᱟᱦᱟᱥᱚᱭ, ᱯᱨᱚᱵᱷᱩ ᱡᱤᱥᱩ ᱢᱟᱹᱥᱤ, ᱩᱱᱤ ᱫᱚ ᱚᱠᱚᱭ ᱫᱚ ᱜᱩᱨᱩ ᱠᱟᱱᱟᱭ, ᱩᱱᱤ ᱫᱚ ᱟᱞᱚᱢ ᱦᱟᱨᱚᱱᱮᱭᱟ, ᱮᱱᱛᱮ ᱟᱢᱨᱮᱱ ᱵᱤᱴᱤ ᱫᱚ ᱱᱤᱛᱚᱜ ᱫᱚ ᱫᱷᱟᱹᱨᱛᱤ ᱨᱮᱫᱚ ᱵᱟᱹᱱᱩᱭᱟ, ᱫᱷᱟᱹᱨᱛᱤ ᱫᱚ ᱵᱟᱹᱜᱤᱭᱟᱫᱟ, ᱜᱚᱡ ᱱᱟᱭ᱾" ᱟᱫᱚ ᱩᱱ ᱨᱮᱜᱮ ᱯᱨᱚᱵᱷᱩ ᱡᱤᱥᱩ ᱢᱟᱹᱥᱤ ᱫᱚ ᱩᱱᱤ ᱢᱮᱛᱟᱣᱫᱮ ᱛᱟᱦᱮᱱᱟ, "ᱟᱞᱚᱢ ᱵᱚᱛᱚᱨᱚᱜᱼᱟ, ᱯᱟᱹᱛᱭᱟᱹᱣ ᱫᱚᱦᱚᱭ ᱢᱮ᱾" ᱟᱫᱚ ᱪᱟᱞᱟᱣᱮᱱ ᱫᱚ ᱵᱚᱱ ᱯᱟᱲᱦᱟᱣ ᱞᱮᱫᱟ ᱡᱮ ᱯᱟᱹᱛᱭᱟᱹᱣ ᱨᱮᱭᱟᱜ ᱚᱠᱟᱴᱟᱜ ᱫᱤᱥᱟ ᱠᱟᱱ, ᱚᱱᱟ ᱯᱟᱹᱛᱭᱟᱹᱣ ᱫᱚ ᱚᱠᱚᱭ ᱥᱮᱫ ᱨᱮ ᱢᱮᱱᱟᱜᱼᱟ, ᱚᱠᱟ ᱥᱮᱫ ᱪᱟᱞᱟᱜ ᱠᱟᱱᱟ, ᱚᱱᱟ ᱵᱟᱵᱚᱛ ᱨᱮᱵᱚᱱ ᱯᱟᱲᱦᱟᱣ ᱞᱮᱫᱟ᱾ ᱱᱩᱭ ᱢᱩᱠᱷᱤᱭᱟᱹ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ, ᱢᱩᱠᱷᱤᱭᱟᱹ ᱛᱟᱦᱮᱸ ᱠᱟᱱᱟ, ᱩᱸᱪᱟ ᱯᱚᱫ ᱨᱮ ᱛᱟᱦᱮᱸ ᱠᱟᱱᱟ, ᱢᱟᱱ ᱥᱚᱢᱢᱟᱱ ᱩᱱᱤ ᱴᱷᱮᱱ ᱛᱟᱦᱮᱸ ᱠᱟᱱ ᱛᱟᱭᱟ᱾ ᱩᱱᱤᱭᱟᱜ ᱫᱚ ᱡᱟᱹᱨᱩᱲ, ᱩᱱᱤ ᱫᱚ ᱢᱤᱫᱴᱮᱡ ᱯᱨᱤᱥᱴ ᱠᱚ ᱢᱮᱛᱟᱣ ᱠᱚ ᱠᱟᱱ, ᱥᱮ ᱭᱟᱡᱚᱠ ᱵᱚᱱ ᱢᱮᱛᱟᱣ ᱠᱚ ᱠᱟᱱ, ᱛᱮᱦᱮᱧᱟᱜ ᱡᱩᱜᱽ ᱨᱮ ᱚᱠᱚᱭ ᱫᱚ ᱡᱚᱛᱚ ᱢᱟᱨᱟᱝ ᱢᱩᱨᱩᱵᱤ ᱠᱟᱱ ᱟᱵᱚ ᱢᱟᱱᱰᱮᱨ ᱠᱚᱨᱮ, ᱚᱱᱠᱟᱱ ᱦᱚᱲ ᱫᱚ ᱩᱱᱤ ᱫᱚ ᱵᱟᱭ ᱛᱟᱦᱮᱸ ᱠᱟᱱᱟ᱾ ᱢᱮᱱᱠᱷᱟᱱ ᱩᱱᱤ ᱫᱚ ᱥᱤᱱᱟᱜᱚᱜᱽ ᱨᱮ ᱩᱱᱤ ᱫᱚ ᱥᱮᱣᱟᱭᱮᱫ ᱛᱟᱦᱮᱱᱟ᱾ ᱢᱮᱛᱟᱜ ᱢᱮ ᱢᱤᱫᱴᱮᱡ ᱟᱹᱰᱤ ᱢᱚᱦᱚᱛᱯᱩᱨᱱ, ᱢᱤᱫᱴᱮᱡ ᱟᱹᱰᱤ important ᱦᱚᱲ ᱩᱱᱤ ᱫᱚ ᱛᱟᱦᱮᱸ ᱠᱟᱱᱟ᱾ ᱮᱱ ᱨᱮᱦᱚᱸ ᱩᱱᱤ ᱫᱚ ᱪᱮᱫ ᱪᱤᱠᱟ ᱠᱮᱫᱟᱭ? ᱩᱱᱤ ᱫᱚ ᱡᱚᱛᱚᱣᱟᱜ ᱦᱤᱲᱤᱧ ᱠᱮᱫᱟᱭ ᱟᱨ ᱡᱤᱥᱩ ᱴᱷᱮᱡ ᱪᱟᱞᱟᱣ ᱮᱱᱟᱭ᱾ ᱢᱤᱫᱴᱮᱡ ᱢᱩᱠᱷᱤᱭᱟᱹ ᱞᱮᱠᱟᱱ ᱦᱚᱲ, ᱢᱤᱫᱴᱮᱡ ᱚᱫᱷᱤᱠᱟᱨᱤ ᱞᱮᱠᱟᱱ ᱦᱚᱲ, ᱥᱟᱫᱷᱟᱨᱚᱱ ᱦᱚᱲ ᱴᱷᱮᱡ ᱪᱟᱞᱟᱜ ᱠᱟᱱᱟ᱾ ᱡᱤᱥᱩ ᱢᱟᱹᱥᱤ ᱫᱚ ᱩᱱ ᱚᱠᱛᱮ ᱨᱮ ᱚᱱᱟ ᱥᱚᱢᱟᱡᱽ ᱨᱮᱱ ᱦᱚᱲ ᱠᱚᱣᱟᱜ ᱦᱩᱫᱤᱥ ᱞᱮᱠᱟᱛᱮ ᱢᱮᱱ ᱞᱮᱠᱷᱟᱱ, ᱥᱩᱱᱟᱜᱚᱜᱽ ᱨᱮ ᱡᱟᱦᱟᱸᱭ ᱩᱱᱤ ᱫᱚ ᱚᱫᱷᱤᱠᱟᱨᱤ ᱫᱚ ᱵᱟᱭ ᱛᱟᱦᱮᱸ ᱠᱟᱱᱟ᱾ ᱡᱟᱹᱨᱩᱲ ᱩᱱᱤ ᱫᱚ ᱥᱚᱱᱚᱛ ᱤᱥᱥᱚᱨ, ᱥᱤᱥᱤᱨᱡᱟᱹᱣᱤᱡ ᱤᱥᱥᱚᱨ ᱨᱮᱱ ᱦᱚᱯᱚᱱ ᱠᱟᱱᱟᱭ, ᱚᱱᱟ ᱫᱚ ᱵᱟᱭᱵᱮᱞ ᱮ ᱞᱟᱹᱭ ᱟᱵᱚᱱ ᱠᱟᱱᱟ᱾ ᱢᱮᱱᱠᱷᱟᱱ ᱥᱚᱢᱟᱡᱽ ᱥᱮᱫ ᱞᱮᱠᱟᱛᱮ ᱡᱟᱦᱟᱸᱭ ᱢᱤᱫᱴᱮᱡ ᱢᱟᱱᱚᱛ, ᱢᱤᱫᱴᱮᱡ ᱱᱮᱛᱟ ᱞᱮᱠᱟ ᱦᱚᱲ ᱫᱚ, ᱢᱤᱫᱴᱮᱡ ᱜᱩᱨᱩ ᱞᱮᱠᱟ, ᱚᱱᱠᱟᱱ ᱜᱩᱨᱩ ᱦᱚᱲ ᱞᱮᱠᱟᱱ ᱦᱚᱲ ᱫᱚ ᱵᱟᱭ ᱛᱟᱦᱮᱸ ᱠᱟᱱᱟ᱾ ᱚᱠᱟᱴᱟᱜ ᱫᱚ ᱛᱮᱦᱮᱧᱟᱜ ᱡᱩᱜᱽ ᱨᱮ ᱦᱚᱲ ᱠᱚ ᱢᱮᱛᱟᱣᱟᱜ ᱠᱟᱱᱟ, ᱫᱷᱟᱹᱨᱛᱤ ᱨᱮ ᱡᱩᱫᱤ ᱢᱤᱫᱴᱮᱡ ᱯᱚᱫᱽ ᱢᱮᱱᱟᱜ ᱛᱟᱢ ᱠᱷᱟᱡ, ᱛᱚᱵᱮ ᱟᱢ ᱫᱚ ᱟᱹᱰᱤ ᱢᱟᱱᱚᱛ ᱮᱢ ᱧᱟᱢᱟ᱾ ᱡᱤᱥᱩ ᱫᱚ ᱚᱱᱠᱟᱱᱤᱡ ᱦᱚᱲ ᱫᱚ ᱵᱟᱝ ᱠᱟᱱᱟ᱾ ᱢᱮᱱᱠᱷᱟᱱ ᱡᱤᱥᱩᱣᱟᱜ ᱠᱟᱹᱢᱤ ᱫᱚ ᱤᱥᱥᱚᱨ ᱵᱟᱵᱟ ᱪᱮᱫ ᱮ ᱢᱮᱱᱮᱫ ᱠᱟᱱ, ᱤᱥᱥᱚᱨᱟᱜ ᱥᱟᱱᱟ ᱪᱮᱫ ᱠᱟᱱ, ᱚᱱᱠᱟ ᱞᱮᱠᱟᱛᱮ ᱦᱩᱭᱩᱜ ᱠᱟᱱ ᱛᱟᱦᱮᱱᱟ ᱟᱨ ᱦᱟᱦᱟᱲᱟ ᱠᱟᱹᱢᱤᱭᱮ ᱠᱟᱹᱢᱤ ᱠᱟᱱ ᱛᱟᱦᱮᱱᱟ᱾ ᱯᱟᱥᱮᱡ ᱡᱟᱭᱨᱟᱥ ᱢᱩᱠᱷᱤᱭᱟᱹ ᱱᱩᱭ ᱦᱚᱲ ᱫᱚ ᱯᱟᱹᱛᱭᱟᱹᱣ ᱞᱮᱱᱟ, ᱛᱩᱨᱟᱹᱱᱛ ᱮ ᱪᱟᱞᱟᱣ ᱮᱱᱟ᱾ ᱤᱱᱟᱹ ᱠᱟᱛᱮ ᱱᱮᱦᱚᱨ ᱟᱫᱮᱭᱟ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱞᱮᱫᱟ, ᱩᱱᱤᱭᱟᱜ ᱯᱟᱹᱛᱭᱟᱹᱣ ᱨᱮᱭᱟᱜ ᱠᱷᱟᱸᱫᱽᱨᱤᱝ ᱛᱮᱫ ᱫᱚ ᱪᱮᱫ ᱛᱟᱦᱮᱸ ᱠᱟᱱᱟ? ᱚᱱᱟ ᱜᱮᱦᱨᱟᱭ, ᱵᱤᱥᱣᱟᱥ ᱠᱤ ᱜᱮᱦᱨᱟᱭ, ᱯᱟᱹᱛᱭᱟᱹᱣ ᱨᱮᱭᱟᱜ ᱚᱠᱟᱴᱟᱜ ᱚᱱᱟ ᱠᱷᱟᱸᱫᱽᱨᱤᱝ ᱛᱮᱫ ᱪᱮᱫ ᱛᱟᱦᱮᱸ ᱠᱟᱱᱟ, ᱚᱱᱟ ᱫᱚᱵᱚᱱ ᱧᱮᱞ ᱞᱮᱫᱟ᱾ ᱩᱱᱤ ᱫᱚ ᱡᱚᱛᱚᱣᱟᱜ ᱵᱟᱹᱜᱤ ᱠᱟᱛᱮ, ᱚᱠᱟᱴᱟᱜ ᱩᱱᱤ ᱴᱷᱮᱱ ᱦᱮᱱᱟᱜ, ᱚᱱᱟ ᱡᱚᱛᱚᱣᱟᱜ ᱵᱟᱹᱜᱤ ᱠᱟᱛᱮ ᱟᱲᱟᱜ ᱜᱤᱰᱤ ᱠᱮᱫᱟᱭ ᱟᱨ ᱮᱠᱮᱱ ᱡᱤᱥᱩ ᱴᱷᱮᱱ ᱯᱟᱹᱛᱭᱟᱹᱣ ᱮᱱᱟᱭ᱾ ᱟᱨ ᱱᱚᱰᱮ ᱵᱚᱱ ᱢᱩᱪᱟᱹᱫ ᱞᱮᱫᱟ ᱡᱮ ᱡᱩᱫᱤ ᱡᱟᱦᱟᱸᱭ ᱵᱤᱥᱣᱟᱹᱥ ᱠᱟᱱ ᱠᱷᱟᱡ, ᱡᱟᱦᱟᱸᱭ ᱯᱟᱹᱛᱭᱟᱹᱣ ᱠᱟᱱ ᱠᱷᱟᱡ, ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ 9 ᱦᱟᱹᱴᱤᱧ ᱨᱮᱱᱟᱜ 23 ᱠᱟᱹᱞᱤ ᱨᱮᱵᱚᱱ ᱯᱟᱲᱦᱟᱣ ᱞᱮᱫᱟ ᱡᱮ ᱡᱟᱦᱟᱸᱭ ᱡᱩᱫᱤ ᱯᱟᱹᱛᱭᱟᱹᱜ ᱠᱟᱱ ᱠᱷᱟᱡ, ᱩᱱᱤ ᱞᱟᱹᱜᱤᱫ ᱫᱚ ᱡᱟᱦᱟᱱᱟᱜ ᱜᱮ ᱦᱩᱭ ᱫᱟᱲᱮᱭᱟᱜᱼᱟ, ᱡᱚᱛᱚᱣᱟᱜ ᱜᱮ ᱤᱥᱥᱚᱨᱮ ᱪᱤᱠᱟ ᱫᱟᱲᱮᱭᱟᱜᱼᱟ᱾ ᱟᱫᱚ ᱱᱚᱣᱟ ᱢᱤᱫᱴᱤᱡ ᱯᱟᱹᱦᱤᱞ ᱡᱤᱱᱤᱥ, ᱚᱠᱟᱴᱟᱜ ᱯᱟᱹᱛᱭᱟᱹᱣ ᱵᱟᱨᱮᱛᱮ ᱵᱚᱱ ᱧᱮᱞ ᱞᱮᱫᱟ, ᱪᱮᱫ ᱫᱨᱤᱥᱴᱤᱠᱳᱱ ᱢᱮᱱᱟᱜ ᱛᱟᱵᱚᱱ, ᱟᱵᱚᱣᱟᱜ ᱯᱟᱹᱛᱭᱟᱹᱣ ᱨᱮᱭᱟᱜ ᱚᱠᱟ ᱥᱮᱫ, ᱪᱮᱫ ᱞᱮᱠᱟᱛᱮ ᱟᱵᱚᱣᱟᱜ ᱯᱟᱹᱛᱭᱟᱹᱣ ᱫᱚ ᱚᱠᱟ ᱥᱮᱫ ᱪᱟᱞᱟᱜ ᱠᱟᱱᱟ, ᱟᱵᱚᱣᱟᱜ ᱯᱟᱹᱛᱭᱟᱹᱣ ᱫᱚ ᱛᱤᱱᱟᱹᱜ ᱵᱷᱤᱛᱨᱤ ᱦᱟᱹᱵᱤᱡ ᱦᱮᱱᱟᱜ, ᱛᱤᱱᱟᱹᱜ ᱠᱷᱟᱸᱫᱽᱨᱤᱝ ᱦᱟᱹᱵᱤᱡ ᱦᱮᱱᱟᱜ, ᱚᱱᱟ ᱵᱚᱱ ᱵᱤᱰᱟᱹᱣ ᱫᱟᱲᱮᱭᱟᱜᱼᱟ᱾ ᱱᱚᱰᱮ ᱛᱮᱦᱮᱧ ᱚᱠᱟᱴᱟᱜ ᱵᱚᱱ ᱧᱮᱞᱟ, ᱮᱠᱮᱱ ᱩᱱᱤᱭᱟᱜ ᱯᱟᱹᱛᱭᱟᱹᱣ ᱨᱮᱭᱟᱜ ᱚᱠᱟᱴᱟᱜ ᱫᱨᱤᱥᱴᱤᱠᱳᱱ ᱠᱟᱱ ᱛᱟᱭ, ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱱᱚᱰᱮ ᱵᱚᱱ ᱧᱮᱞ ᱫᱟᱲᱮᱭᱟᱜᱼᱟ, ᱚᱠᱟᱴᱟᱜ ᱩᱱᱤ ᱴᱷᱮᱱ ᱯᱟᱹᱛᱭᱟᱹᱣ ᱛᱟᱦᱮᱸ ᱠᱟᱱ, ᱚᱱᱟ ᱯᱟᱹᱛᱭᱟᱹᱣ ᱫᱚ, ᱢᱮᱛᱟᱜ ᱢᱮ, ᱩᱱᱤ ᱫᱚ ᱦᱩᱫᱤᱥ ᱨᱮ ᱯᱟᱲᱟᱣ ᱮᱱᱟᱭ, ᱠᱟᱹᱦᱤ ᱚᱭᱥᱮ ᱛᱚ ᱵᱟᱝ, ᱤᱧ ᱫᱚᱧ ᱫᱤᱜᱫᱷᱟᱹ ᱨᱮ ᱢᱤᱱᱟᱹᱧᱟ᱾ ᱤᱧᱟᱹᱜ ᱯᱟᱹᱛᱭᱟᱹᱣ ᱫᱚ ᱫᱤᱜᱫᱷᱟᱹ ᱞᱮᱠᱟᱱᱟᱜ ᱯᱟᱹᱛᱭᱟᱹᱣ ᱠᱟᱱ ᱛᱤᱧᱟᱹ᱾ ᱩᱱᱤ ᱫᱚ ᱟᱭᱟᱜ ᱯᱟᱹᱛᱭᱟᱹᱣ ᱵᱟᱵᱚᱛ ᱨᱮ ᱛᱤᱨᱮ ᱦᱩᱫᱤᱥ ᱠᱮᱫ ᱠᱷᱟᱡ, ᱩᱱᱤ ᱫᱚ ᱱᱚᱝᱠᱟ ᱟᱴᱠᱟᱨ ᱧᱟᱢ ᱫᱟᱭ ᱡᱮ ᱤᱧᱟᱹᱜ ᱯᱟᱹᱛᱭᱟᱹᱣ ᱫᱚ ᱱᱚᱝᱠᱟᱱᱟᱜ ᱯᱟᱹᱛᱭᱟᱹᱣ ᱠᱟᱱ ᱛᱤᱧᱟᱹ, ᱚᱠᱟᱴᱟᱜ ᱛᱮᱫᱚ ᱤᱧ ᱵᱩᱡᱽᱛᱮ ᱵᱟᱹᱧ ᱵᱩᱡᱽ ᱧᱟᱢ ᱫᱟ, ᱥᱟᱹᱨᱤ ᱜᱮᱭᱟ ᱥᱮ ᱵᱟᱝ ᱥᱟᱹᱨᱤᱭᱟ, ᱪᱮᱫ ᱤᱧ ᱴᱷᱤᱠ ᱤᱧ ᱪᱤᱠᱟᱭᱫᱟ? ᱱᱚᱰᱮ ᱛᱷᱚᱲᱟ ᱜᱟᱱ ᱵᱚᱱ ᱯᱟᱲᱦᱟᱣ ᱞᱮᱜᱟᱭᱟ᱾ ᱱᱚᱰᱮ ᱚᱞ ᱠᱟᱱᱟ, ᱢᱚᱬᱮ ᱦᱟᱹᱴᱤᱧ, ᱢᱟᱨᱠ ᱨᱮᱭᱟᱜ ᱢᱚᱬᱮ ᱦᱟᱹᱴᱤᱧ ᱟᱨ ᱚᱱᱟ ᱨᱮᱭᱟᱜ 24 ᱠᱟᱹᱞᱤ ᱠᱷᱚᱱ 35 ᱠᱟᱹᱞᱤ ᱦᱟᱹᱵᱤᱡ ᱤᱧ ᱯᱟᱲᱦᱟᱣᱮᱫ ᱛᱟᱵᱚᱱᱟ᱾ ᱱᱚᱰᱮ ᱚᱞ ᱠᱟᱱᱟ, ᱩᱱᱨᱮ ᱡᱤᱥᱩ ᱫᱚ ᱥᱚᱸᱜᱮ ᱛᱮᱭᱮ ᱪᱟᱞᱟᱣ ᱮᱱᱟ ᱟᱨ ᱟᱹᱰᱤ ᱩᱛᱟᱹᱨ ᱜᱟᱫᱮᱞ ᱦᱚᱲ ᱫᱚ ᱩᱱᱤ ᱠᱚ ᱯᱟᱸᱡᱟ ᱤᱫᱤ ᱠᱮᱫᱮᱭᱟ ᱟᱨ ᱵᱮᱲᱦᱟᱭ ᱛᱮᱠᱚ ᱨᱤᱰᱟᱹᱜ ᱪᱤᱨᱤᱫ ᱤᱫᱤ ᱠᱟᱱ ᱛᱟᱦᱮᱸ ᱠᱟᱱᱟ᱾ ᱚᱱᱟ ᱵᱷᱤᱲ ᱵᱷᱤᱛᱨᱤ ᱨᱮ ᱚᱱᱟ ᱵᱷᱤᱲ ᱵᱷᱤᱛᱨᱤ ᱨᱮ ᱢᱤᱫᱴᱮᱱ ᱢᱟᱹᱭ ᱡᱤᱣᱮ ᱛᱟᱦᱮᱸ ᱠᱟᱱᱟ, ᱚᱠᱚᱭ ᱫᱚ 12 ᱵᱚᱪᱷᱚᱨ ᱠᱷᱚᱱ ᱯᱚᱨᱫᱷᱚᱞ ᱨᱳᱜᱽ ᱛᱮ ᱡᱟᱹᱵᱩᱱ ᱟᱠᱟᱱ ᱛᱟᱦᱮᱸ ᱠᱟᱱ᱾ ᱩᱱᱤ ᱫᱚ ᱨᱟᱨᱟᱱ ᱠᱚ ᱴᱷᱮᱱ ᱠᱷᱚᱱ ᱟᱹᱰᱤ ᱫᱩᱠ ᱮ ᱧᱟᱢ ᱟᱠᱟᱫ ᱛᱟᱦᱮᱸ ᱠᱟᱱᱟ ᱟᱨ ᱟᱭᱟᱜ ᱚᱠᱟ ᱛᱟᱦᱮᱸ ᱠᱟᱱ ᱛᱟᱭ, ᱚᱱᱟ ᱥᱟᱱᱟᱢᱟᱜ ᱠᱚᱭ ᱠᱷᱚᱨᱚᱪ ᱪᱟᱵᱟ ᱟᱠᱟᱫ ᱛᱟᱦᱮᱸ ᱠᱟᱱᱟ᱾ ᱢᱮᱱᱠᱷᱟᱱ ᱵᱩᱜᱤ ᱵᱟᱝ ᱠᱟᱛᱮ ᱫᱤᱱ ᱠᱮ ᱫᱤᱱ ᱩᱱᱤ ᱫᱚᱭ ᱠᱟᱹᱦᱤᱞ ᱤᱫᱤᱜ ᱠᱟᱱ ᱛᱟᱦᱮᱸ ᱠᱟᱱᱟ᱾ ᱟᱫᱚ ᱡᱤᱥᱩ ᱨᱮᱭᱟᱝ ᱮ ᱟᱸᱡᱚᱢ ᱠᱮᱫ ᱠᱷᱟᱱ ᱵᱷᱤᱲ ᱵᱷᱤᱛᱨᱤ ᱨᱮᱜᱮ ᱩᱱᱤ ᱫᱚ ᱛᱟᱭᱚᱢ ᱥᱮᱫ ᱛᱮ ᱥᱮᱱ ᱠᱟᱛᱮ ᱡᱤᱥᱩᱣᱟᱜ ᱩᱭᱩᱱᱟᱜ ᱮ ᱡᱚᱴᱮᱫ ᱠᱮᱫ ᱛᱟᱭᱟ᱾ ᱮᱱᱛᱮᱭᱮ ᱢᱮᱱ ᱡᱚᱝ ᱠᱟᱱ ᱛᱟᱦᱮᱸ ᱠᱟᱱᱟ, ᱮᱠᱮᱱ ᱩᱱᱤᱭᱟᱜ ᱠᱤᱪᱨᱤᱡ ᱮ ᱡᱚᱴᱮᱫ ᱫᱟᱲᱮᱭᱟᱛᱟᱭ ᱠᱷᱟᱱ ᱜᱮᱭᱮ ᱵᱩᱜᱤᱜᱼᱟ᱾ ᱱᱚᱜᱼᱚᱭ ᱱᱚᱣᱟ ᱯᱟᱹᱛᱭᱟᱹᱣ ᱛᱟᱦᱮᱸ ᱠᱟᱱ ᱛᱟᱭᱟ᱾ ᱟᱨ ᱪᱮᱫ ᱦᱩᱭᱱᱟ? 29 ᱠᱟᱹᱞᱤ ᱨᱮ ᱚᱞ ᱠᱟᱱᱟ, ᱟᱨ ᱡᱤᱥᱩᱣᱟᱜ ᱩᱭᱩᱱᱟᱜ ᱮ ᱡᱚᱴᱮᱫ ᱠᱮᱫ ᱥᱟᱶ ᱥᱟᱶᱛᱮ ᱢᱟᱭᱟᱢ ᱩᱰᱩᱠᱚᱜ ᱫᱚ ᱛᱷᱤᱨ ᱮᱱ ᱛᱟᱭᱟ, ᱟᱨ ᱦᱚᱲᱢᱚ ᱨᱮ ᱵᱩᱡᱷᱟᱹᱣ ᱠᱮᱫᱟ ᱨᱳᱜᱽ ᱫᱚ ᱵᱩᱜᱤ ᱩᱛᱟᱹᱨ ᱮᱱ ᱛᱟᱭᱟ ᱢᱮᱱᱛᱮ᱾ ᱩᱱᱨᱮ ᱡᱤᱥᱩ ᱫᱚ ᱟᱡ ᱠᱷᱚᱱ ᱫᱟᱲᱮ ᱩᱰᱩᱠᱮᱱᱟ ᱢᱮᱱᱛᱮ ᱵᱩᱡᱷᱟᱹᱣ ᱠᱮᱫᱟ, ᱚᱱᱟᱛᱮ ᱵᱮᱲᱦᱟᱭ ᱛᱮ ᱵᱮᱸᱜᱮᱫ ᱟᱹᱪᱩᱨ ᱠᱟᱛᱮᱭᱮ ᱠᱩᱞᱤᱭᱮᱱᱟ, "ᱚᱠᱚᱭᱮ ᱡᱚᱴᱮᱫ ᱠᱤᱫᱤᱧᱟ?" ᱩᱱᱨᱮ ᱩᱱᱤ ᱨᱮᱱ ᱪᱮᱞᱟ ᱠᱚᱠᱚ ᱢᱮᱛᱟ ᱫᱮᱭᱟ, ᱧᱮᱞᱮᱫ ᱠᱟᱱ ᱜᱮ ᱪᱚᱢ, ᱜᱟᱫᱮᱞ ᱦᱚᱲ ᱠᱚ ᱨᱤᱰᱟᱹᱫ ᱪᱤᱨᱤᱲᱮᱫ ᱢᱮᱭᱟ, ᱟᱨ ᱮᱱᱦᱚᱸᱢ ᱢᱮᱱ ᱮᱫᱟ, 'ᱚᱠᱚᱭᱮ ᱡᱚᱴᱮᱫ ᱠᱤᱫᱤᱧᱟ?' ᱟᱫᱚ ᱚᱠᱚᱭᱴᱟᱜ ᱮ ᱠᱟᱹᱢᱤ ᱟᱠᱟᱫ, ᱩᱱᱤ ᱧᱮᱞᱮ ᱞᱟᱹᱜᱤᱫ ᱡᱤᱥᱩ ᱫᱚ ᱵᱮᱲᱦᱟᱭ ᱛᱮ ᱵᱮᱸᱜᱮᱫ ᱟᱹᱪᱩᱨᱮ ᱮᱦᱚᱵ ᱮᱱᱟ᱾ ᱩᱱᱤ ᱢᱟᱹᱭᱡᱤᱣ ᱫᱚ ᱦᱩᱭ ᱟᱠᱟᱱᱟ ᱮ ᱵᱩᱡᱷᱟᱹᱣ ᱠᱮᱫ ᱠᱷᱟᱱ, ᱛᱷᱟᱨ ᱛᱷᱟᱨᱟᱣ ᱟᱛᱮ ᱦᱮᱡ ᱠᱟᱛᱮ ᱡᱤᱥᱩᱣᱟᱜ ᱡᱟᱸᱜᱟ ᱨᱮᱭ ᱜᱤᱰᱤᱭᱮᱱᱟ ᱟᱨ ᱡᱚᱛᱚᱣᱟᱜ ᱮ ᱞᱟᱹᱭ ᱟᱫᱮᱭᱟ᱾ ᱡᱤᱥᱩ ᱫᱚ ᱩᱱᱤᱭᱮ ᱢᱮᱛᱟᱫᱮᱭᱟ, "ᱮ ᱢᱟᱹᱭ, ᱮ ᱢᱟᱹᱭ, ᱟᱢᱟᱜ ᱯᱟᱹᱛᱭᱟᱹᱣ ᱜᱮᱭᱮ ᱵᱩᱜᱤ ᱟᱠᱟᱫ ᱢᱮᱭᱟ᱾ ᱥᱩᱞᱩᱠ ᱛᱮ ᱪᱟᱞᱟᱣ ᱡᱚᱝ ᱢᱮ ᱟᱨ ᱟᱢᱟᱜ ᱫᱩᱠ ᱠᱷᱚᱱ ᱵᱩᱜᱤ ᱟᱠᱟᱭ ᱛᱟᱦᱮᱱ ᱢᱮ᱾" ᱡᱤᱥᱩᱭᱮ ᱨᱚᱨᱚᱲ ᱠᱟᱱ ᱛᱟᱦᱮᱸ ᱠᱟᱱ ᱨᱮᱜᱮ ᱥᱩᱱᱟᱜᱚᱜᱽ ᱨᱮᱱ ᱢᱩᱠᱷᱤᱭᱟᱹ ᱦᱚᱲᱟᱜ ᱚᱲᱟᱜ ᱠᱷᱚᱱ ᱛᱷᱚᱲᱟ ᱦᱚᱲ ᱫᱚ ᱦᱮᱡ ᱠᱟᱛᱮ ᱡᱟᱭᱨᱩᱥ ᱠᱚ ᱢᱮᱛᱟ ᱫᱮᱭᱟ, "ᱟᱢᱨᱮᱱ ᱠᱩᱲᱤ ᱫᱚᱭ ᱜᱚᱡ ᱮᱱᱟ, ᱜᱩᱨᱩ ᱫᱚ ᱟᱨ ᱟᱞᱚᱢ ᱦᱟᱨᱚᱱᱮᱭᱟ᱾" ᱚᱠᱟᱴᱟᱜ ᱤᱧ ᱨᱚᱲ ᱞᱮᱫ, ᱚᱠᱟᱴᱟᱜ ᱵᱚᱱ ᱯᱟᱲᱦᱟᱣ ᱞᱮᱫ ᱪᱟᱞᱟᱣᱮᱱ ᱫᱚᱢ, ᱚᱸᱰᱮ ᱠᱷᱚᱡ ᱜᱤᱧ ᱯᱟᱲᱦᱟᱣ ᱠᱟᱫᱟ᱾ ᱟᱨ ᱯᱟᱥᱮᱡ ᱟᱨ ᱢᱤᱫ ᱫᱚᱢ ᱯᱟᱲᱦᱟᱣ ᱠᱮᱫ ᱛᱮ ᱚᱱᱟ ᱠᱤᱥᱟᱹ, ᱚᱱᱟ ᱠᱟᱹᱦᱱᱤ ᱫᱚ ᱯᱟᱥᱮᱡ ᱢᱚᱱᱮ ᱨᱮ ᱦᱮᱡ ᱠᱟᱱ ᱛᱟᱵᱚᱱᱟ᱾ ᱛᱤᱨᱮ ᱡᱟᱭᱨᱟᱥ ᱱᱚᱣᱟ ᱠᱟᱛᱷᱟᱭ ᱟᱸᱡᱚᱢ ᱠᱮᱫᱟ, ᱱᱚᱣᱟ ᱥᱟᱸᱫᱮᱥ ᱮ ᱧᱟᱢ ᱠᱮᱫᱟ ᱡᱮ ᱩᱱᱤ ᱨᱮᱱ ᱵᱤᱴᱤ ᱫᱚ ᱱᱤᱛᱚᱜ ᱫᱚ ᱡᱤᱣᱮᱫ ᱫᱚ ᱵᱟᱹᱱᱩᱭᱟ, ᱜᱚᱡ ᱮᱱᱟᱭ, ᱩᱱᱨᱮ ᱯᱟᱥᱮᱡ ᱡᱟᱭᱨᱟᱥ ᱫᱚ ᱩᱱᱤᱭᱟᱜ ᱚᱠᱟᱴᱟᱜ ᱯᱟᱹᱛᱭᱟᱹᱣ ᱛᱟᱦᱮᱸ ᱠᱟᱱ, ᱚᱱᱟ ᱯᱟᱹᱛᱭᱟᱹᱣ ᱫᱚ ᱠᱚᱱᱯᱷᱤᱭᱩᱡᱽ ᱮᱱ ᱛᱟᱭᱟ᱾ ᱢᱮᱛᱟᱜ ᱢᱮ, ᱩᱱᱤ ᱫᱚ ᱯᱟᱥᱮᱡ ᱱᱚᱝᱠᱟᱭ ᱢᱮᱱᱫᱟ, ᱠᱟᱹᱦᱤ ᱚᱭᱥᱮ ᱛᱚ ᱵᱟᱝ, ᱚᱠᱟᱴᱟᱜ ᱤᱧ ᱯᱟᱹᱛᱭᱟᱹᱣ ᱞᱮᱱ, ᱚᱱᱟ ᱫᱚ ᱪᱟᱵᱟᱭᱮᱱᱟ᱾ ᱪᱮᱫ ᱨᱮᱧ ᱯᱟᱹᱛᱭᱟᱹᱣ ᱞᱮᱱᱟ? ᱟᱵᱚ ᱢᱟᱱᱣᱟ ᱡᱟᱹᱛ, ᱟᱵᱚ ᱢᱟᱱᱣᱟ ᱱᱚᱣᱟ ᱫᱷᱟᱹᱨᱛᱤ ᱨᱮ ᱡᱟᱦᱟᱸ ᱛᱤᱨᱮ ᱚᱠᱟᱴᱟᱜ ᱡᱤᱱᱤᱥ ᱤᱥᱥᱚᱨ ᱨᱮᱵᱚᱱ ᱵᱷᱚᱨᱥᱟᱜ ᱠᱟᱱ, ᱤᱥᱥᱚᱨ ᱨᱮᱵᱚᱱ ᱯᱟᱹᱛᱭᱟᱹᱜ ᱠᱟᱱ, ᱱᱚᱣᱟ ᱡᱤᱱᱤᱥ ᱦᱩᱭ ᱞᱮᱱᱠᱷᱟᱱ ᱛᱤᱱᱟᱹᱜ ᱵᱷᱟᱜᱮ ᱦᱩᱭᱩᱜᱼᱟ᱾ ᱛᱤᱨᱮ ᱵᱟᱝ ᱦᱩᱭᱩᱜ ᱠᱷᱟᱡ, ᱟᱯᱱᱟᱨ ᱥᱚᱢᱚᱭ ᱨᱮ ᱛᱤᱨᱮ ᱵᱟᱝ ᱦᱩᱭᱩᱜ ᱠᱷᱟᱡ, ᱯᱟᱥᱮᱡ ᱱᱚᱝᱠᱟᱱᱟᱜ ᱫᱚᱥᱟ, ᱱᱚᱝᱠᱟᱱᱟᱜ ᱯᱚᱨᱤᱥᱛᱷᱤᱛᱤ ᱟᱵᱚᱣᱟᱜ ᱡᱤᱭᱚᱱ ᱨᱮ ᱦᱮᱡ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱜᱚ ᱵᱟᱵᱟ ᱠᱚ, ᱡᱩᱣᱟᱹᱱ ᱠᱚ, ᱜᱤᱫᱽᱨᱟᱹ ᱠᱚ, ᱢᱤᱫᱴᱮᱡ ᱡᱤᱱᱤᱥ ᱱᱚᱰᱮ ᱠᱷᱚᱡ ᱵᱚᱱ ᱪᱮᱫ ᱫᱟᱲᱮᱭᱟᱜᱼᱟ᱾ ᱟᱫᱚᱢ ᱚᱠᱛᱮ ᱟᱵᱚᱣᱟᱜ ᱯᱟᱹᱛᱭᱟᱹᱣ ᱦᱩᱭ ᱫᱟᱲᱮᱭᱟᱜᱼᱟ ᱪᱚᱠᱠᱚᱨᱮ ᱧᱟᱢᱟ᱾ ᱟᱵᱚᱣᱟᱜ ᱯᱟᱹᱛᱭᱟᱹᱣ ᱨᱮ, ᱦᱮᱸ, ᱯᱟᱥᱮᱡ ᱪᱮᱫ ᱞᱮᱠᱟ ᱵᱚᱱ, ᱚᱱᱟ ᱵᱩᱡᱽ ᱛᱮ ᱵᱟᱝ ᱧᱟᱢᱚᱜᱼᱟ, ᱪᱮᱫ ᱞᱮᱠᱟᱱᱟᱜ ᱯᱟᱹᱛᱭᱟᱹᱣ ᱤᱧ ᱫᱚᱧ ᱯᱟᱹᱛᱭᱟᱹᱣ ᱤᱧ ᱫᱚᱦᱚ ᱞᱮᱫᱟ? ᱪᱮᱫ ᱤᱧᱟᱹᱜ ᱯᱟᱹᱛᱭᱟᱹᱣ ᱫᱚ ᱥᱟᱹᱨᱤᱭᱟᱜ ᱵᱟᱝ ᱛᱟᱦᱮᱸ ᱠᱟᱱᱟ? ᱯᱟᱥᱮᱡ ᱡᱟᱭᱨᱟᱥ ᱫᱚ ᱴᱷᱤᱠ ᱱᱚᱝᱠᱟ ᱜᱮ ᱦᱩᱫᱤᱥ ᱫᱟᱭ᱾ ᱟᱭᱟᱜ ᱯᱟᱹᱛᱭᱟᱹᱣ ᱵᱟᱵᱚᱛ ᱨᱮ ᱯᱟᱥᱮᱡ ᱩᱱᱤ ᱫᱚ ᱦᱩᱫᱤᱥᱮ ᱞᱟᱜᱟᱣ ᱮᱱᱟ, ᱠᱚᱱᱯᱷᱤᱭᱩᱡᱽ ᱮᱱᱟᱭ᱾ ᱢᱤᱫᱴᱮᱡ ᱦᱚᱲ ᱱᱚᱝᱠᱟᱭ ᱨᱚᱲ ᱠᱟᱫᱟ ᱡᱮ ᱚᱱᱟ ᱯᱟᱹᱛᱭᱟᱹᱣ, ᱚᱠᱟᱴᱟᱜ ᱯᱟᱹᱛᱭᱟᱹᱣ ᱟᱢ ᱴᱷᱮᱱ ᱦᱮᱱᱟᱜ, ᱚᱱᱟ ᱯᱟᱹᱛᱭᱟᱹᱣ ᱨᱮᱭᱟᱜ ᱴᱮᱥᱴ ᱥᱮ ᱵᱤᱰᱟᱹᱣ ᱡᱩᱫᱤ ᱵᱟᱝ ᱦᱩᱭ ᱠᱟᱱ ᱠᱷᱟᱡ, ᱛᱚᱵᱮ ᱚᱱᱟ ᱯᱟᱹᱛᱭᱟᱹᱣ ᱫᱚ ᱛᱤᱥ ᱨᱮᱜᱮ ᱵᱷᱟᱜᱮᱭᱟᱜ ᱯᱟᱹᱛᱭᱟᱹᱣ ᱫᱚ ᱵᱟᱝ ᱠᱟᱱᱟ᱾ ᱢᱮᱛᱟᱜ ᱢᱮ, ᱚᱠᱟᱴᱟᱜ ᱯᱟᱹᱛᱭᱟᱹᱣ ᱨᱮ ᱟᱢᱮᱢ ᱵᱷᱚᱨᱥᱟᱣ ᱟᱠᱟᱱ, ᱚᱱᱟ ᱯᱟᱹᱛᱭᱟᱹᱣ ᱡᱩᱫᱤ ᱵᱟᱝ ᱵᱤᱰᱟᱹᱣ ᱦᱚᱪᱚ ᱟᱠᱟᱱ ᱠᱷᱟᱡ, ᱛᱚᱵᱮ ᱫᱚ ᱚᱠᱟᱴᱟᱜ ᱯᱟᱹᱛᱭᱟᱹᱣ ᱨᱮ ᱟᱢᱮᱢ ᱵᱷᱚᱨᱥᱟᱣ ᱠᱟᱱ, ᱚᱱᱟ ᱫᱚ ᱵᱷᱚᱨᱥᱟ ᱞᱮᱠ ᱞᱮᱠᱟᱱᱟᱜ ᱯᱟᱹᱛᱭᱟᱹᱣ ᱫᱚ ᱵᱟᱝ ᱜᱮ ᱦᱩᱭ ᱫᱟᱲᱮᱭᱟᱜᱼᱟ᱾ ᱟᱫᱚ ᱱᱩᱭ ᱡᱟᱭᱨᱟᱥᱟᱜ ᱡᱤᱭᱚᱱ ᱨᱮ ᱴᱷᱤᱠ ᱚᱱᱠᱟᱱᱟᱜ ᱡᱤᱱᱤᱥ ᱜᱮ ᱦᱩᱭᱩᱜ ᱠᱟᱱᱟ᱾ ᱡᱟᱦᱟᱱ ᱫᱤᱜᱫᱷᱟᱹ ᱵᱟᱹᱱᱩᱜᱼᱟ ᱡᱮ ᱢᱤᱫᱴᱮᱡ ᱚᱱᱠᱟᱱ ᱦᱚᱲ ᱴᱷᱮᱡ ᱚᱠᱚᱭ ᱫᱚ ᱵᱟᱭ ᱥᱟᱹᱨᱤᱭᱟ, ᱩᱱᱤ ᱴᱷᱮᱡ ᱯᱟᱹᱛᱭᱟᱹᱣ ᱠᱟᱱᱟ᱾ ᱵᱟᱝ, ᱵᱟᱝ, ᱵᱟᱝ᱾ ᱩᱱᱤ ᱫᱚ ᱢᱤᱫᱴᱮᱡ ᱚᱠᱚᱭ ᱴᱷᱮᱡ ᱯᱟᱹᱛᱭᱟᱹᱣ ᱫᱚᱦᱚ ᱡᱟᱹᱨᱩᱲ ᱠᱟᱱᱟ, ᱩᱱᱤ ᱴᱷᱮᱡ ᱜᱮ ᱯᱟᱹᱛᱭᱟᱹᱣ ᱠᱟᱱᱟ᱾ ᱚᱠᱚᱭ ᱦᱟᱦᱟᱲᱟ ᱠᱟᱹᱢᱤᱭᱮ ᱪᱤᱠᱟ ᱫᱟᱲᱮᱭᱟᱜᱼᱟ, ᱩᱱᱤ ᱴᱷᱮᱡ ᱜᱮ ᱯᱟᱹᱛᱭᱟᱹᱣ ᱠᱟᱱᱟ᱾ ᱚᱠᱚᱭ ᱜᱚᱡ ᱠᱷᱚᱱ ᱡᱤᱣᱮᱫ ᱵᱤᱨᱤᱫᱚᱜᱼᱟ, ᱩᱱᱤ ᱴᱷᱮᱡ ᱜᱮ ᱩᱱᱤ ᱫᱚ ᱯᱟᱹᱛᱭᱟᱹᱣ ᱠᱟᱱᱟ᱾ ᱢᱮᱱᱠᱷᱟᱱ ᱩᱱᱤᱭᱟᱜ ᱯᱟᱹᱛᱭᱟᱹᱣ ᱨᱮᱭᱟᱜ ᱵᱤᱰᱟᱹᱣ ᱦᱩᱭ ᱠᱟᱱᱟ, ᱩᱱᱤᱭᱟᱜ ᱯᱟᱹᱛᱭᱟᱹᱣ ᱨᱮᱭᱟᱜ ᱴᱮᱥᱴ ᱦᱩᱭ ᱦᱚᱪᱚ ᱠᱟᱱᱟ᱾ ᱛᱤᱨᱮ ᱠᱷᱚᱵᱚᱨᱤᱧ ᱧᱟᱢ ᱠᱮᱫᱟ, ᱟᱞᱚᱢ ᱦᱟᱨᱚᱱᱮᱭᱟ ᱜᱩᱨᱩ ᱫᱚ, ᱮᱱᱛᱮ ᱟᱢᱨᱮᱱ ᱵᱤᱴᱤ ᱫᱚ ᱱᱤᱛᱚᱜ ᱫᱚ ᱵᱟᱹᱱᱩᱭᱟ᱾ ᱱᱩᱭ ᱫᱚ ᱱᱚᱰᱮ ᱚᱠᱟᱴᱟᱜ ᱯᱚᱨᱤᱥᱛᱷᱤᱛᱤ, ᱚᱠᱟᱴᱟᱜ ᱫᱚ ᱢᱤᱫ ᱜᱷᱟᱹᱲᱤ ᱵᱟᱫ ᱦᱩᱭᱩᱜ ᱞᱟᱹᱜᱤᱫᱚᱜ, ᱚᱱᱟ ᱯᱚᱨᱤᱥᱛᱷᱤᱛᱤ ᱠᱷᱚᱱ ᱩᱱᱤ ᱫᱚ ᱪᱚᱠᱠᱚᱨ ᱦᱮᱡ ᱟᱫᱮᱭᱟ᱾ ᱟᱸᱫ ᱢᱟᱸᱫᱟᱣ ᱧᱟᱢ ᱮᱱᱟᱭ᱾ ᱡᱤᱥᱩ ᱚᱠᱟᱴᱟᱜ ᱥᱛᱷᱤᱛᱤ ᱦᱮᱱᱟᱜ, ᱚᱱᱟ ᱫᱚ ᱧᱮᱞ ᱧᱟᱢ ᱫᱟᱭ, ᱢᱮᱱᱠᱷᱟᱱ ᱡᱟᱭᱨᱟᱥ ᱫᱚ ᱚᱱᱟ ᱫᱚ ᱱᱤᱛᱚᱜ ᱫᱚ ᱵᱟᱭ ᱧᱮᱞ ᱧᱟᱢ ᱟᱠᱟᱫᱟ᱾ ᱵᱤᱴᱤᱭᱟᱜ ᱜᱩᱡᱩᱜ ᱫᱚ ᱡᱟᱭᱨᱟᱥ ᱢᱩᱠᱷᱤᱭᱟᱹᱣᱟᱜ ᱯᱟᱹᱛᱭᱟᱹᱣ ᱨᱮ ᱢᱤᱫᱴᱮᱱ ᱟᱨᱦᱚᱸ ᱠᱮᱴᱮᱡ, ᱩᱱᱤᱭᱟᱜ ᱯᱟᱹᱛᱭᱟᱹᱣ ᱟᱨᱦᱚᱸ ᱠᱮᱴᱮᱡᱚᱜ ᱛᱟᱭᱟ, ᱚᱱᱟ ᱫᱚ ᱡᱤᱥᱩ ᱵᱟᱰᱟᱭᱟ᱾ ᱟᱫᱚ ᱚᱠᱟᱴᱟᱜ ᱩᱠᱩ ᱠᱟᱱ, ᱚᱠᱟᱴᱟᱜ ᱫᱚᱥᱟ ᱩᱠᱩ ᱠᱟᱱ, ᱚᱱᱟ ᱩᱠᱩ ᱫᱚᱥᱟ ᱵᱟᱵᱚᱛ ᱨᱮ ᱡᱟᱭᱨᱟᱥ ᱫᱚ ᱵᱟᱭ ᱵᱟᱰᱟᱭᱟ, ᱚᱱᱟ ᱤᱭᱟᱹᱛᱮ ᱩᱱᱤ ᱫᱚ ᱪᱚᱠᱠᱚᱨ ᱮ ᱦᱮᱡ ᱠᱟᱣᱫᱮᱭᱟ᱾ ᱮᱱᱛᱮ ᱠᱷᱚᱵᱚᱨ ᱫᱚ ᱟᱸᱡᱚᱢ ᱧᱟᱢ ᱠᱟᱫᱟ ᱡᱮ ᱵᱤᱴᱤ ᱫᱚ ᱵᱟᱹᱱᱩᱭᱟ᱾ ᱚᱠᱟᱴᱟᱜ ᱫᱟᱱᱟᱝ ᱠᱟᱱ, ᱩᱠᱩᱨᱮ ᱚᱠᱟᱴᱟᱜ ᱯᱚᱨᱤᱥᱛᱷᱤᱛᱤ ᱢᱮᱱᱟᱜ, ᱚᱱᱟᱛᱮ ᱩᱱᱤ ᱫᱚ ᱫᱤᱜᱫᱷᱟᱹ ᱨᱮ ᱢᱮᱱᱟᱭᱟ᱾ ᱮᱱᱛᱮ ᱡᱟᱭᱨᱟᱥ ᱛᱤᱨᱮ ᱡᱤᱥᱩᱭ ᱞᱟᱹᱭ ᱟᱫᱮᱭᱟ, ᱡᱤᱥᱩᱭ ᱠᱷᱚᱵᱚᱨ ᱟᱫᱮᱭᱟ ᱡᱮ ᱤᱧ ᱨᱮᱱ ᱵᱤᱴᱤ ᱫᱚ ᱥᱤᱨᱤᱭᱟᱥᱞᱤ ᱨᱩᱣᱟᱹᱜ ᱠᱟᱱᱟᱭ᱾ ᱟᱨ ᱤᱱᱟᱹ ᱵᱟᱫ ᱜᱮ ᱢᱤᱫᱴᱮᱡ ᱜᱷᱚᱴᱚᱱᱟ ᱦᱩᱭ ᱠᱟᱱᱟ, ᱚᱠᱟᱴᱟᱜ ᱛᱮᱫᱚ ᱯᱟᱥᱮᱡ ᱡᱟᱦᱟᱸᱭ ᱜᱮ ᱟᱹᱲᱤᱥᱚᱜᱼᱟ᱾ ᱮᱱᱛᱮ ᱢᱤᱫᱴᱮᱱ ᱢᱟᱹᱭᱡᱩ ᱚᱸᱰᱮ ᱵᱩᱜᱤᱜ ᱠᱟᱱᱟᱭ᱾ ᱩᱱᱤ ᱫᱚ ᱡᱚᱴᱮᱫ ᱞᱟᱹᱜᱤᱫ ᱠᱩᱨᱩᱢᱩᱴᱩᱭᱮᱫᱟᱭ᱾ ᱡᱤᱥᱩᱣᱟᱜ ᱚᱠᱟᱴᱟᱜ ᱩᱭᱩᱱᱟᱜ ᱦᱮᱱᱟᱜᱼᱟ, ᱚᱱᱟ ᱡᱚᱴᱮᱫ ᱠᱟᱛᱮ ᱵᱩᱜᱤᱜ ᱠᱟᱱᱟᱭ᱾ ᱚᱸᱰᱮ ᱢᱤᱫ ᱜᱷᱟᱹᱲᱤ ᱫᱚ ᱡᱟᱹᱨᱩᱲ ᱥᱚᱢᱚᱭ ᱫᱚ ᱠᱷᱟᱯᱚᱛᱚᱜ ᱠᱟᱱᱟ, ᱥᱚᱢᱚᱭ ᱫᱚ ᱠᱷᱚᱨᱪᱟᱜ ᱠᱟᱱᱟ᱾ ᱯᱟᱥᱮᱡ ᱱᱩᱭ ᱡᱟᱭᱨᱟᱥ ᱢᱩᱠᱷᱤᱭᱟᱹ ᱱᱚᱣᱟ ᱦᱚᱸ ᱢᱮᱱ ᱫᱟᱲᱮ ᱠᱮᱭᱟ, ᱯᱨᱚᱵᱷᱩ, ᱱᱩᱭ ᱢᱟᱹᱭᱡᱩ ᱡᱩᱛᱤ ᱞᱟᱦᱟᱨᱮ ᱟᱢ ᱫᱚ ᱯᱟᱹᱦᱤᱞ ᱫᱚ ᱤᱧᱟᱹᱜ problem ᱮᱢ solve ᱠᱮᱭᱟ, ᱤᱧᱟᱹᱜ ᱢᱩᱥᱠᱤᱞᱟ ᱨᱮ ᱫᱷᱮᱭᱟᱱ ᱫᱚᱦᱚ ᱡᱟᱹᱨᱩᱲ ᱛᱟᱦᱮᱸ ᱠᱟᱱ ᱛᱟᱢᱟ᱾ ᱱᱩᱭ ᱢᱟᱹᱭᱡᱩ 1 ᱜᱷᱚᱱᱴᱟ ᱵᱟᱫ ᱦᱚᱸ ᱵᱩᱜᱤ ᱞᱮᱠᱷᱟᱱ, 1 ᱜᱷᱚᱱᱴᱟ ᱵᱟᱫ ᱨᱮᱦᱚᱸ ᱱᱩᱭ ᱡᱩᱫᱤ ᱡᱩᱛ ᱞᱮᱱᱠᱷᱟᱡ, ᱛᱚᱵᱮ ᱫᱚ ᱡᱟᱦᱟᱱ ᱫᱤᱠᱠᱟᱛ ᱫᱚ ᱵᱟᱝ ᱦᱩᱭ ᱠᱚᱜᱼᱟ, ᱡᱟᱦᱟᱱᱟᱜ ᱢᱩᱥᱠᱤᱞᱟᱜ ᱠᱚᱫᱚ ᱵᱟᱝ ᱦᱩᱭ ᱠᱚᱜᱼᱟ᱾ ᱧᱮᱞ ᱢᱮ, ᱤᱧ ᱨᱮᱱ ᱵᱤᱴᱤ ᱢᱟ ᱱᱤᱛᱚᱜ ᱫᱚ ᱵᱟᱹᱱᱩᱭᱟ᱾ ᱱᱩᱭ ᱢᱟᱹᱭᱡᱩ ᱫᱚ 1 ᱜᱷᱚᱱᱴᱟ ᱫᱚ ᱟᱨᱦᱚᱸ, ᱩᱱᱟᱹᱜ ᱫᱤᱱ ᱠᱷᱚᱱ ᱨᱩᱣᱟᱹᱜ ᱠᱟᱱᱟ, 1 ᱜᱷᱚᱱᱴᱟ ᱟᱨᱦᱚᱸ ᱛᱷᱚᱲᱟ ᱜᱟᱱ ᱫᱚ ᱯᱟᱥᱮᱡ ᱤᱱᱛᱮᱡᱟᱨ ᱠᱮᱭᱟᱭ᱾ ᱯᱟᱥᱮᱡ ᱡᱟᱭᱨᱟᱥᱟᱜ ᱢᱚᱱ ᱨᱮ ᱚᱠᱟᱴᱟᱜ ᱢᱟᱱᱣᱟ ᱢᱚᱱᱮ ᱨᱮ ᱚᱠᱟᱴᱟᱜ ᱦᱮᱡ ᱫᱟᱲᱮᱭᱟᱜᱼᱟ, ᱱᱩᱭ ᱡᱟᱭᱨᱟᱥᱟᱜ ᱢᱚᱱᱮ ᱨᱮᱦᱚᱸ ᱯᱟᱥᱮᱡ ᱦᱮᱡ ᱫᱟᱲᱮ ᱟᱠᱟᱫᱟ᱾ ᱡᱤᱥᱩ ᱫᱚ ᱡᱟᱭᱨᱟᱥ ᱨᱮᱱ ᱵᱤᱴᱤᱭᱟᱜ ᱩᱱᱤ ᱵᱟᱵᱚᱛ ᱨᱮ ᱟᱹᱰᱤ ᱯᱟᱠᱟ ᱛᱮ ᱵᱟᱰᱟᱭ ᱠᱟᱱ ᱛᱟᱦᱮᱱᱟ᱾ ᱡᱤᱥᱩ ᱫᱚ ᱱᱚᱣᱟ ᱦᱚᱸ ᱪᱤᱠᱟ ᱫᱟᱲᱮ ᱠᱮᱭᱟᱭ, ᱱᱚᱰᱮ ᱠᱷᱚᱡ ᱜᱮ ᱢᱮᱱ ᱠᱮᱭᱟᱭ, "ᱟᱞᱚᱢ ᱪᱤᱱᱛᱟᱹᱭᱟ ᱥᱮ᱾" ᱩᱱᱤ ᱫᱚ ᱢᱮᱱ ᱠᱮᱭᱟ, "ᱴᱷᱤᱠ ᱜᱮᱭᱟ, ᱤᱧ ᱢᱮᱱᱫᱟ, ᱢᱟ ᱵᱮᱥᱚᱜ ᱢᱮ, ᱵᱩᱜᱤᱜ ᱢᱮ", ᱟᱨ ᱚᱸᱰᱮ ᱜᱮ ᱩᱱᱤ ᱫᱚ ᱡᱩᱛ ᱠᱚᱣᱟᱭ᱾ ᱢᱮᱱᱠᱷᱟᱱ ᱱᱚᱰᱮ ᱢᱤᱫᱴᱮᱡ ᱡᱤᱱᱤᱥ ᱵᱚᱱ ᱧᱮᱞ ᱫᱟᱲᱮᱭᱟᱜᱼᱟ᱾ ᱡᱟᱹᱨᱩᱲ ᱡᱤᱥᱩ ᱫᱚ ᱡᱟᱭᱨᱟᱥ ᱨᱮᱱ ᱵᱤᱴᱤᱭᱟᱜ ᱚᱠᱟᱴᱟᱜ ᱜᱚᱡ ᱠᱷᱚᱱᱮ ᱡᱤᱣᱮᱫ ᱵᱤᱨᱤᱫᱮᱭᱟ, ᱚᱱᱟ ᱵᱟᱵᱚᱛ ᱨᱮ ᱮᱠᱮᱱ ᱡᱤᱥᱩᱭ ᱵᱟᱰᱟᱭᱟ, ᱡᱟᱭᱨᱟᱥ ᱫᱚ ᱵᱟᱭ ᱵᱟᱰᱟᱭᱟ᱾ ᱢᱮᱱᱠᱷᱟᱱ ᱱᱤᱛ ᱥᱚᱢᱚᱭ ᱨᱮ ᱚᱠᱟᱴᱟᱜ ᱢᱟᱹᱭᱡᱤᱣᱮ ᱵᱩᱜᱤᱜ ᱠᱟᱱ, ᱚᱱᱟ ᱵᱟᱵᱚᱛ ᱨᱮ ᱡᱤᱥᱩ ᱪᱮᱫ ᱥᱤᱠᱷᱱᱟᱹᱛ ᱮᱢᱟᱵᱚᱱ ᱠᱟᱱᱟ? ᱡᱤᱥᱩ ᱫᱚ ᱢᱮᱱᱫᱟᱭ, ᱚᱠᱚᱭ ᱱᱤᱛᱚᱜ ᱟᱹᱰᱤ ᱡᱟᱹᱨᱩᱲ ᱨᱮ ᱢᱮᱱᱟᱭᱟ, ᱟᱹᱰᱤ ᱵᱟᱹᱲᱛᱤ ᱠᱷᱚᱱ ᱵᱟᱹᱲᱛᱤ ᱡᱟᱹᱨᱩᱲ ᱨᱮ ᱢᱮᱱᱟᱭᱟ, ᱩᱱᱤ ᱫᱚ ᱟᱡ ᱛᱮ ᱠᱩᱨᱩᱢᱩᱴᱩᱭ ᱫᱟᱭ ᱯᱟᱹᱛᱭᱟᱹᱜ ᱞᱟᱹᱜᱤᱫ, ᱩᱭᱩᱱᱟᱜ ᱮ ᱥᱮᱸᱫᱽᱨᱟ ᱵᱟᱲᱟᱭ ᱫᱟᱭ, ᱡᱚᱴᱮᱫ ᱞᱟᱹᱜᱤᱫ ᱠᱩᱨᱩᱢᱩᱴᱩᱭ ᱫᱟᱭ᱾ ᱚᱠᱟᱴᱟᱜ ᱟᱹᱰᱤ ᱡᱟᱹᱨᱩᱲᱟᱜ ᱦᱮᱱᱟᱜᱼᱟ, ᱚᱱᱟ ᱯᱟᱹᱦᱤᱞ ᱩᱱᱤᱭᱟᱜ ᱡᱟᱹᱨᱩᱲ ᱯᱩᱨᱟᱹᱣ ᱠᱟᱛᱟᱭ ᱞᱟᱹᱜᱤᱫ ᱤᱧ, ᱚᱱᱟᱧ ᱯᱩᱨᱟᱹᱣ ᱠᱟᱛᱟᱭ ᱞᱟᱹᱜᱤᱫ᱾ ᱫᱩᱞᱟᱹᱲ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱢᱤᱫᱴᱮᱡ ᱡᱤᱱᱤᱥ ᱟᱵᱚ ᱫᱚ ᱫᱤᱥᱟᱹ ᱦᱩᱭᱩᱜ ᱛᱟᱵᱚᱱᱟ᱾ ᱡᱤᱥᱩ ᱚᱱᱟ ᱫᱚ ᱵᱟᱰᱟᱭ ᱜᱮᱭᱟᱭ, ᱚᱠᱟᱴᱟᱜ ᱫᱚ ᱟᱹᱰᱤ ᱡᱟᱹᱨᱩᱲᱟᱜ ᱠᱟᱱᱟ᱾ ᱡᱤᱥᱩ ᱫᱚ ᱠᱷᱚᱡᱚᱜ ᱠᱟᱱᱟᱭ ᱡᱮ ᱚᱠᱟᱴᱟᱜ ᱫᱷᱟᱨᱟᱛᱮ ᱤᱧᱤᱧ ᱠᱟᱹᱢᱤ ᱠᱟᱱ, ᱚᱱᱟ ᱫᱷᱟᱨᱟ ᱛᱮᱜᱮ ᱠᱟᱹᱢᱤ ᱫᱚ ᱦᱩᱭᱩᱜ ᱡᱟᱹᱨᱩᱲ ᱠᱟᱱᱟ᱾ ᱱᱚᱰᱮ ᱢᱤᱫ ᱵᱟᱨ ᱡᱤᱱᱤᱥ ᱵᱚᱱ ᱪᱮᱫ ᱫᱟᱲᱮᱭᱟᱜᱼᱟ᱾ ᱪᱮᱫ ᱪᱮᱫ ᱠᱚ ᱡᱤᱱᱤᱥ ᱵᱚᱱ ᱪᱮᱫ ᱫᱟᱲᱮᱭᱟᱜᱼᱟ? ᱯᱟᱹᱦᱤᱞ ᱠᱟᱛᱷᱟ, ᱱᱚᱣᱟ ᱠᱚ ᱜᱷᱚᱴᱱᱟ ᱠᱚ ᱢᱚᱫᱽᱫᱷᱮ ᱨᱮ ᱟᱵᱚ ᱵᱚᱱ ᱢᱤᱫ ᱵᱟᱨ ᱡᱤᱱᱤᱥ ᱵᱚᱱ ᱪᱮᱫ ᱫᱟᱲᱮᱭᱟᱜᱼᱟ᱾ ᱯᱟᱹᱦᱤᱞ ᱡᱤᱱᱤᱥ, ᱤᱥᱥᱚᱨᱟᱜ ᱠᱟᱹᱢᱤ ᱫᱚ ᱟᱵᱚᱣᱟᱜ ᱥᱚᱢᱚᱭ ᱞᱮᱠᱟ ᱛᱮᱫᱚ ᱵᱟᱝᱜᱮ ᱦᱩᱭ ᱫᱟᱲᱮᱭᱟᱜᱼᱟ᱾ ᱟᱵᱚᱣᱟᱜ ᱚᱠᱟᱴᱟᱜ ᱥᱮᱰᱤᱭᱩᱞ ᱠᱟᱱ ᱛᱟᱵᱚᱱ, ᱟᱵᱚᱣᱟᱜ ᱚᱠᱟᱴᱟᱜ ᱴᱟᱭᱤᱢ ᱴᱮᱵᱚᱞ ᱠᱟᱱ ᱛᱟᱵᱚᱱ, ᱚᱱᱟ ᱫᱷᱟᱨᱟᱛᱮ ᱤᱥᱥᱚᱨᱟᱜ ᱠᱟᱹᱢᱤ ᱫᱚ, ᱤᱥᱥᱚᱨ ᱫᱚ ᱵᱟᱭ ᱠᱟᱹᱢᱤᱭᱟ᱾ ᱩᱱᱤᱭᱟᱜ ᱟᱭᱟᱜ ᱥᱚᱢᱚᱭ ᱠᱟᱱ ᱛᱟᱭᱟ, ᱤᱥᱥᱚᱨᱟᱜ ᱟᱭᱟᱜ ᱴᱟᱭᱤᱢ ᱴᱮᱵᱚᱞ ᱠᱟᱱ ᱛᱟᱭᱟ᱾ ᱩᱱᱤ ᱫᱚ ᱟᱭᱟᱜ ᱞᱮᱠᱟᱛᱮ, ᱟᱭᱟᱜ ᱥᱚᱢᱚᱭ ᱦᱤᱥᱟᱹᱵ ᱞᱮᱠᱟᱛᱮ ᱠᱟᱹᱢᱤᱭᱟ᱾ ᱫᱚᱥᱟᱨᱟᱜ ᱡᱤᱱᱤᱥ ᱚᱠᱟᱴᱟᱜ ᱵᱚᱱ ᱪᱮᱫ ᱫᱟᱲᱮᱭᱟᱜᱼᱟ ᱱᱚᱰᱮ, ᱡᱤᱥᱩ ᱫᱚ ᱫᱮᱨᱤ ᱠᱮᱫᱟᱭ᱾ ᱢᱤᱫ ᱜᱷᱟᱹᱲᱤ ᱵᱟᱫ ᱡᱟᱭᱨᱟᱥ ᱨᱮᱱ ᱵᱤᱴᱤᱭᱮ ᱡᱤᱣᱮᱫ ᱵᱮᱨᱮᱫ ᱫᱮ ᱠᱟᱱᱟ᱾ ᱟᱫᱚ ᱡᱤᱥᱩ ᱪᱮᱫ ᱞᱟᱹᱭ ᱟᱵᱚᱱ ᱠᱟᱱᱟ? ᱱᱚᱣᱟᱛᱮ ᱪᱮᱫ ᱵᱚᱱ ᱪᱮᱫ ᱫᱟᱲᱮᱭᱟᱜᱼᱟ ᱯᱟᱹᱛᱭᱟᱹᱣ ᱵᱟᱵᱚᱫ ᱨᱮ? ᱵᱤᱞᱚᱢᱚᱜ ᱟᱵᱚᱣᱟᱜ ᱡᱤᱭᱚᱱ ᱨᱮᱭᱟᱜ ᱯᱟᱹᱛᱭᱟᱹᱣ ᱨᱮ ᱞᱟᱹᱜᱤᱫ ᱪᱤᱠᱟᱛᱮ ᱯᱟᱹᱛᱭᱟᱹᱣ ᱨᱮᱵᱚᱱ ᱞᱟᱦᱟᱜᱼᱟ, ᱪᱤᱠᱟᱛᱮ ᱯᱟᱹᱛᱭᱟᱹᱣ ᱨᱮᱵᱚᱱ ᱠᱮᱴᱮᱡᱚᱜᱼᱟ, ᱚᱱᱟ ᱞᱟᱹᱜᱤᱫ ᱛᱮ ᱠᱟᱱᱟ᱾ ᱡᱩᱫᱤ ᱵᱚᱱ ᱫᱤᱥᱟᱹᱭᱮᱫ ᱠᱟᱱ ᱠᱷᱟᱡ, ᱢᱟᱨᱮ ᱱᱤᱭᱚᱢ ᱨᱮ ᱡᱟᱠᱚᱵ ᱨᱮᱱ 12 ᱜᱤᱫᱽᱨᱟᱹ ᱠᱚ ᱛᱟᱦᱮᱸ ᱠᱟᱱᱟ᱾ ᱟᱨ ᱩᱱᱤ ᱢᱩᱫᱽᱨᱮ ᱠᱟᱹᱴᱤᱡ ᱠᱚᱲᱟ ᱚᱠᱚᱭ ᱫᱚ ᱡᱳᱥᱮᱯ ᱮ ᱛᱟᱦᱮᱸ ᱠᱟᱱ, ᱩᱱᱤ ᱨᱮᱱ ᱞᱟᱹᱴᱩ ᱵᱚᱭᱦᱟ ᱠᱚᱠᱚ ᱩᱱᱤ ᱠᱚ ᱫᱟᱞ ᱞᱮᱫᱮᱭᱟ, ᱩᱱᱤ ᱠᱚ ᱜᱷᱟᱰᱞᱟ ᱨᱮᱠᱚ ᱵᱷᱚᱨᱟᱣ ᱞᱮᱫᱮᱭᱟ᱾ ᱤᱱᱟᱹ ᱠᱟᱛᱮ ᱪᱮᱫ ᱦᱩᱭ ᱞᱮᱱᱟ? ᱤᱥᱢᱟᱭᱞᱤ ᱠᱚᱣᱟᱜ ᱛᱤ ᱨᱮ ᱩᱱᱤ ᱫᱚ ᱟᱹᱠᱷᱨᱤᱧ ᱦᱚᱪᱚ ᱞᱮᱱᱟ᱾ ᱟᱹᱰᱤ ᱟᱭᱢᱟ ᱦᱟᱨᱚᱱ ᱡᱳᱥᱮᱯ ᱫᱚ ᱧᱮᱞ ᱠᱮᱫᱟᱭ᱾ ᱢᱮᱱᱠᱷᱟᱱ ᱢᱩᱪᱟᱹᱫ ᱨᱮ ᱪᱮᱫ ᱦᱩᱭ ᱞᱮᱱᱟ? ᱚᱱᱟ ᱫᱚ ᱤᱥᱥᱚᱨ ᱵᱟᱲᱟᱭ ᱠᱟᱱ ᱛᱟᱦᱮᱱᱟ, ᱤᱥᱥᱚᱨᱟᱜ ᱥᱟᱱᱟ ᱚᱱᱟ ᱛᱟᱦᱮᱸ ᱠᱟᱱ ᱛᱟᱭᱟ᱾ ᱡᱳᱥᱮᱯ ᱫᱚ ᱟᱱᱛ ᱨᱮ ᱵᱚᱱ ᱵᱟᱲᱟᱭᱟ ᱯᱨᱚᱫᱷᱟᱱ ᱢᱚᱱᱛᱨᱤ ᱵᱮᱱᱟᱣ ᱮᱱᱟ᱾ ᱢᱤᱥᱨ ᱨᱮ ᱩᱱᱤ ᱫᱚ ᱯᱨᱚᱫᱷᱟᱱ ᱢᱚᱱᱛᱨᱤ ᱵᱮᱱᱟᱣ ᱮᱱᱟ᱾ ᱟᱭᱟᱜ ᱥᱚᱢᱚᱭ ᱠᱟᱱ ᱛᱟᱭᱟ᱾ ᱟᱡ ᱨᱮᱱ ᱦᱚᱲ ᱠᱚ ᱞᱟᱹᱜᱤᱫ, ᱤᱥᱨᱟᱭᱮᱞᱤ ᱡᱟᱹᱛ ᱪᱮᱫ ᱞᱮᱠᱟᱛᱮ ᱠᱚ ᱵᱟᱧᱪᱟᱣ ᱠᱚ ᱧᱟᱢ, ᱟᱠᱟᱞ ᱨᱮ ᱪᱮᱫ ᱞᱮᱠᱟᱛᱮ ᱩᱱᱠᱩ ᱫᱚ ᱡᱚᱢᱟᱜ ᱠᱚ ᱧᱟᱢ ᱫᱟᱲᱮᱭᱟᱜᱼᱟ, ᱚᱱᱟ ᱞᱟᱹᱜᱤᱫ ᱛᱮ ᱩᱱᱤ ᱫᱚ ᱱᱚᱣᱟ ᱠᱚ ᱡᱤᱱᱤᱥ ᱦᱩᱭ ᱦᱚᱪᱚ ᱠᱟᱫᱟ᱾ ᱡᱳᱥᱮᱯ ᱫᱚ ᱵᱤᱞᱚᱢ ᱦᱚᱪᱚ ᱠᱮᱫᱮᱭᱟ ᱯᱨᱚᱫᱷᱟᱱ ᱢᱚᱱᱛᱨᱤ ᱵᱮᱱᱟᱣ ᱞᱟᱹᱜᱤᱫ ᱛᱮ, ᱥᱚᱢᱚᱭ ᱦᱟᱛᱟᱣ ᱠᱮᱫᱟᱭ᱾ ᱟᱫᱚ ᱚᱱᱟ ᱞᱮᱠᱟᱛᱮ ᱡᱳᱥᱮᱯ ᱦᱚᱸ ᱯᱟᱥᱮᱡ ᱪᱮᱫ ᱠᱮᱫᱟᱭ, ᱤᱥᱥᱚᱨ ᱨᱮ ᱵᱷᱚᱨᱥᱟ ᱟᱠᱟᱱ ᱛᱟᱦᱮᱱ ᱦᱩᱭᱩᱜ ᱛᱤᱧᱟᱹ, ᱩᱱᱤ ᱨᱮ ᱯᱟᱹᱛᱭᱟᱹᱣ ᱫᱚᱦᱚ ᱦᱩᱭᱩᱜ ᱛᱤᱧᱟᱹ, ᱟᱨ ᱩᱱᱤᱭᱟᱜ ᱥᱚᱢᱚᱭ ᱞᱮᱠᱟᱛᱮ ᱩᱱᱤ ᱫᱚ ᱛᱟᱦᱮᱸ ᱠᱟᱱᱟᱭ᱾ ᱛᱮᱥᱟᱨᱟᱜ ᱡᱤᱱᱤᱥ ᱚᱠᱟᱴᱟᱜ ᱵᱚᱱ ᱪᱮᱫ ᱫᱟᱲᱮᱭᱟᱜᱼᱟ ᱱᱚᱰᱮ ᱠᱷᱚᱡ, ᱛᱤᱨᱮ ᱤᱥᱥᱚᱨ ᱛᱩᱨᱟᱹᱱᱛ ᱵᱟᱭ ᱠᱟᱹᱢᱤᱭᱮᱫ ᱠᱟᱱ ᱠᱷᱟᱡ, ᱮᱱ ᱨᱮᱦᱚᱸ ᱩᱱᱤ ᱨᱮ ᱯᱟᱹᱛᱭᱟᱹᱣ ᱫᱚᱦᱚ ᱦᱩᱭᱩᱜ ᱛᱟᱵᱚᱱᱟ᱾ ᱡᱟᱹᱨᱩᱲ ᱡᱟᱭᱨᱟᱥ ᱢᱩᱠᱷᱤᱭᱟᱹᱣᱟᱜ ᱱᱚᱣᱟ ᱚᱠᱟᱴᱟᱜ ᱯᱟᱹᱛᱭᱟᱹᱣ ᱠᱟᱱᱟ, ᱚᱱᱟ ᱫᱚ ᱢᱮᱛᱟᱜ ᱢᱮ, ᱩᱱᱤ ᱫᱤᱜᱫᱷᱟᱹ ᱨᱮ ᱢᱮᱱᱟᱭᱟ ᱯᱟᱥᱮᱡ, ᱪᱮᱫ ᱤᱧ ᱫᱚ ᱴᱷᱤᱠᱤᱧ ᱯᱟᱹᱛᱭᱟᱹᱣ ᱠᱟᱱᱟ, ᱵᱟᱹᱧ ᱯᱟᱹᱛᱭᱟᱹᱣ ᱠᱟᱱᱟ? ᱤᱧᱟᱹᱜ ᱯᱟᱹᱛᱭᱟᱹᱣ ᱨᱮ ᱤᱧ ᱫᱚ ᱵᱷᱚᱨᱥᱟᱜ ᱡᱟᱹᱨᱩᱲ ᱛᱟᱦᱮᱸ ᱠᱟᱱ ᱛᱤᱧᱟᱹ᱾ ᱪᱚᱠᱠᱚᱨ ᱦᱮᱡ ᱟᱫᱮᱭᱟ ᱡᱟᱹᱱᱤᱡ᱾ ᱢᱮᱱᱠᱷᱟᱱ ᱤᱥᱚᱨᱟᱜ ᱠᱟᱛᱷᱟ ᱟᱵᱚ ᱪᱮᱫ ᱟᱵᱚᱱ ᱠᱟᱱᱟ, ᱱᱚᱣᱟ ᱜᱷᱚᱴᱱᱟ ᱠᱷᱚᱱ ᱵᱚᱱ ᱪᱮᱫ ᱫᱟᱲᱮᱭᱟᱜᱼᱟ ᱡᱮ ᱡᱟᱦᱟᱸ ᱛᱤ ᱨᱮᱜᱮ ᱯᱨᱚᱵᱷᱩ ᱡᱩᱫᱤ ᱛᱩᱨᱟᱹᱱᱛ ᱛᱤᱨᱮ ᱵᱚᱱ ᱢᱮᱱ ᱠᱟᱣᱫᱮ ᱩᱱᱨᱮ ᱡᱩᱫᱤ ᱵᱟᱭ ᱠᱟᱹᱢᱤᱭᱮᱫ ᱠᱟᱱ ᱠᱷᱟᱡ, ᱟᱵᱚᱣᱟᱜ ᱯᱟᱹᱛᱭᱟᱹᱣ ᱡᱮᱢᱚᱱ ᱵᱟᱝ ᱚᱪᱚᱜᱚᱜ, ᱩᱱᱤ ᱨᱮᱜᱮ ᱟᱵᱚ ᱫᱚ ᱯᱟᱹᱛᱭᱟᱹᱣ ᱫᱚᱦᱚ ᱦᱩᱭᱩᱜ ᱛᱟᱵᱚᱱᱟ᱾ ᱤᱱᱛᱮᱡᱟᱨ ᱨᱮ ᱛᱟᱦᱮᱱ ᱦᱩᱭᱩᱜ ᱛᱟᱵᱚᱱᱟ᱾ ᱩᱱᱤᱭᱟᱜ ᱚᱠᱟᱴᱟᱜ ᱥᱚᱢᱚᱭ ᱠᱟᱱ, ᱚᱱᱟ ᱥᱚᱢᱚᱭ ᱞᱟᱹᱜᱤᱫ ᱛᱮ ᱤᱱᱛᱮᱡᱟᱨ ᱨᱮ ᱛᱟᱦᱮᱱ ᱦᱩᱭᱩᱜ ᱡᱟᱹᱨᱩᱲ ᱛᱟᱵᱚᱱᱟ᱾ ᱤᱱᱟᱹ ᱠᱟᱛᱮ ᱢᱤᱫᱴᱮᱡ ᱱᱤᱨᱟᱥᱟ ᱨᱮᱭᱟᱜ ᱥᱛᱷᱤᱛᱤ ᱦᱮᱡ ᱟᱫᱮᱭᱟ᱾ 36 ᱠᱟᱹᱞᱤ ᱵᱚᱱ ᱯᱟᱲᱦᱟᱣ ᱞᱮᱱᱠᱷᱟᱱ ᱚᱸᱰᱮ ᱪᱮᱫ ᱵᱟᱰᱟᱭᱚᱜ ᱠᱟᱱᱟ? 36 ᱠᱟᱹᱞᱤ ᱨᱮ ᱡᱟᱭᱨᱟᱥᱟᱜ ᱯᱨᱚᱛᱤᱠᱨᱤᱭᱟ, ᱡᱟᱭᱨᱟᱥ ᱪᱮᱫ ᱮ ᱦᱩᱫᱤᱥ ᱠᱮᱫᱟ, ᱪᱮᱫ ᱦᱩᱭᱮᱱ ᱛᱟᱭᱟ ᱩᱱᱤᱭᱟᱜ ᱢᱚᱱᱮ ᱨᱮ, ᱱᱚᱰᱮ ᱵᱚᱱ ᱵᱟᱰᱟᱭ ᱧᱟᱢ ᱮᱫᱟ᱾ 36 ᱠᱟᱹᱞᱤ ᱨᱮ, ᱩᱱᱠᱩ ᱦᱚᱲ ᱠᱚᱣᱟᱜ ᱠᱟᱛᱷᱟ ᱟᱸᱡᱚᱢ ᱠᱟᱛᱮ ᱡᱤᱥᱩ ᱫᱚ ᱡᱟᱭᱨᱟᱥ ᱮ ᱢᱮᱛᱟᱫᱮᱭᱟ, "ᱟᱞᱚᱢ ᱵᱚᱛᱚᱨᱚᱜᱼᱟ᱾" ᱪᱮᱫ ᱢᱮᱛᱟᱫᱮᱭᱟ? "ᱟᱞᱚᱢ ᱵᱚᱛᱚᱨᱚᱜᱼᱟ, ᱮᱠᱮᱱ ᱯᱟᱹᱛᱭᱟᱹᱣ ᱫᱚᱦᱚᱭ ᱢᱮ᱾" ᱛᱤᱨᱮ ᱦᱚᱲ ᱠᱚ ᱠᱷᱚᱵᱚᱨ ᱠᱚ ᱮᱢᱟᱣᱫᱮᱭᱟ ᱡᱮ ᱵᱤᱴᱤ ᱫᱚ, ᱟᱢᱨᱮᱱ ᱵᱤᱴᱤ ᱫᱚ ᱜᱚᱡ ᱱᱟᱭ, ᱱᱚᱣᱟ ᱫᱚ ᱱᱚᱝᱠᱟᱱᱟᱜ ᱥᱟᱸᱫᱮᱥ ᱛᱟᱦᱮᱸ ᱠᱟᱱᱟ, ᱱᱚᱝᱠᱟᱱᱟᱜ ᱠᱷᱚᱵᱚᱨ ᱛᱟᱦᱮᱸ ᱠᱟᱱᱟ, ᱚᱠᱟᱴᱟᱜ ᱛᱮᱫᱚ ᱡᱟᱦᱟᱸᱭ ᱦᱚᱲ ᱜᱮ ᱩᱱᱤᱭᱟᱜ ᱢᱚᱱᱮ ᱫᱚ ᱨᱟᱹᱯᱩᱫᱚᱜ ᱛᱟᱭᱟ, ᱩᱱᱤᱭᱟᱜ ᱢᱚᱱᱮ ᱫᱚ ᱚᱲᱮᱡᱚᱜ ᱛᱟᱭᱟ, ᱨᱟᱜ ᱨᱟᱜ ᱛᱮ ᱞᱟᱸᱜᱟᱜ ᱟᱭ᱾ ᱢᱮᱛᱟᱜ ᱢᱮ, ᱡᱟᱭᱨᱟᱥᱟᱜ ᱢᱚᱱᱮ ᱫᱚ ᱨᱮᱭᱟᱲ ᱪᱟᱵᱟᱣ ᱠᱟᱱ ᱛᱟᱭᱟ, ᱩᱱᱤᱭᱟᱜ ᱢᱚᱱᱮ ᱫᱚ ᱯᱩᱨᱟᱹ ᱞᱮᱠᱟᱛᱮ ᱚᱲᱮᱡ ᱪᱟᱵᱟᱣ ᱠᱟᱱ ᱛᱟᱭᱟ᱾ ᱱᱤᱛᱚᱜ ᱫᱚ ᱡᱤᱥᱩ ᱦᱟᱨᱚᱱᱮ ᱫᱚ, ᱦᱟᱨᱚᱱ ᱨᱮᱭᱟᱜ ᱫᱚ ᱡᱟᱦᱟᱱ ᱡᱟᱹᱨᱩᱲ ᱵᱟᱹᱱᱩᱜ ᱛᱟᱭᱟ᱾ ᱤᱧ ᱫᱚ ᱡᱤᱥᱩ ᱵᱟᱹᱧ ᱦᱟᱨᱚᱱ ᱫᱟᱲᱮᱣᱟᱭᱟ᱾ ᱪᱤᱠᱟ ᱞᱟᱹᱜᱤᱫ ᱩᱱᱤ ᱢᱮᱛᱟᱭᱟ ᱫᱮᱞᱟ? ᱱᱤᱛᱚᱜ ᱫᱚ ᱡᱤᱥᱩ ᱪᱮᱫ ᱜᱮ ᱵᱟᱭ ᱪᱤᱠᱟ ᱫᱟᱲᱮᱭᱟᱜᱼᱟ᱾ ᱡᱟᱭᱨᱟᱥᱟᱜ ᱦᱩᱫᱤᱥ ᱯᱟᱥᱮᱡ ᱚᱸᱰᱮ ᱦᱟᱹᱵᱤᱡ ᱪᱟᱞᱟᱣ ᱠᱟᱱᱟ᱾ ᱱᱤᱛᱚᱜ ᱫᱚ ᱡᱤᱥᱩ ᱫᱚ ᱪᱮᱫ ᱜᱮ ᱵᱟᱭ ᱪᱤᱠᱟ ᱫᱟᱲᱮᱭᱟᱜᱼᱟ᱾ ᱚᱠᱟᱴᱟᱜ ᱦᱩᱭᱩᱜ ᱨᱮᱭᱟᱜ ᱛᱟᱦᱮᱸ ᱠᱟᱱᱟ, ᱚᱱᱟ ᱫᱚ ᱦᱩᱭᱱᱟ᱾ ᱡᱤᱥᱩ ᱫᱚ ᱱᱚᱣᱟ ᱥᱚᱢᱚᱥᱭᱟ ᱫᱚ, ᱱᱚᱣᱟ problem ᱫᱚ, ᱱᱚᱣᱟ ᱢᱩᱥᱠᱤᱞᱟᱜ ᱫᱚ ᱵᱟᱭ ᱯᱷᱟᱨᱟᱠ ᱫᱟᱲᱮᱭᱟᱜᱼᱟ᱾ ᱱᱚᱣᱟ ᱥᱚᱢᱚᱥᱭᱟ ᱫᱚ ᱤᱧᱟᱹᱜ ᱡᱤᱭᱚᱱ ᱨᱮ ᱦᱮᱡ ᱨᱮᱭᱟᱜ ᱛᱟᱦᱮᱸ ᱠᱟᱱᱟ ᱟᱨ ᱦᱮᱡ ᱮᱱᱟ᱾ ᱢᱤᱫ ᱞᱮᱠᱟᱛᱮ ᱵᱚᱱ ᱢᱮᱱ ᱞᱮᱠᱷᱟᱡ, ᱡᱟᱭᱨᱟᱥ ᱚᱠᱟᱴᱟᱜ ᱢᱤᱫᱴᱮᱡ ᱠᱟᱹᱴᱤᱡ ᱯᱟᱹᱛᱭᱟᱹᱣ ᱮ ᱫᱚᱦᱚ ᱞᱮᱫᱟ, ᱚᱱᱟ ᱯᱟᱹᱛᱭᱟᱹᱣ ᱨᱮ ᱩᱱᱤ ᱫᱚ ᱟᱹᱰᱤ ᱢᱟᱨᱟᱝ ᱫᱷᱟᱠᱠᱟ ᱯᱟᱲᱟᱣ ᱟᱫᱮᱭᱟ᱾ ᱦᱩᱭ ᱫᱟᱲᱮᱭᱟᱜᱼᱟ, ᱵᱚᱱ ᱢᱮᱱ ᱫᱟᱲᱮᱭᱟᱜᱼᱟ ᱱᱚᱣᱟ ᱦᱚᱸ, ᱯᱟᱥᱮᱡ ᱡᱤᱥᱩ ᱞᱟᱹᱜᱤᱫ ᱛᱮ ᱡᱟᱭᱨᱟᱥᱟᱜ ᱢᱚᱱᱮ ᱨᱮ ᱟᱹᱰᱤ ᱵᱟᱹᱲᱤᱡ ᱵᱟᱹᱲᱤᱡ ᱦᱩᱫᱤᱥ ᱦᱮᱡ ᱮᱱ ᱛᱟᱭᱟ᱾ ᱠᱚᱨᱚᱡ ᱢᱚᱴᱚᱡ ᱮᱱᱟ ᱡᱟᱹᱱᱤᱡ᱾ ᱟᱹᱰᱤ ᱵᱟᱹᱲᱛᱤ ᱟᱭᱟᱜ ᱢᱚᱱᱮ ᱚᱱᱛᱚᱨ ᱨᱮ ᱢᱤᱫᱴᱤᱡ ᱦᱟᱲᱦᱟᱫ ᱞᱮᱠᱟ ᱜᱮ ᱟᱹᱭᱠᱟᱹᱣ ᱮᱫᱟ᱾ ᱚᱠᱟᱴᱟᱜ ᱯᱟᱹᱛᱭᱟᱹᱣ ᱡᱤᱥᱩ ᱨᱮᱧ ᱫᱚᱦᱚ ᱞᱮᱫᱟ, ᱚᱱᱟ ᱫᱚ ᱵᱤᱞᱠᱩᱞ ᱵᱷᱤ ᱵᱟᱝ ᱫᱚᱦᱚ ᱡᱟᱹᱨᱩᱲ ᱛᱟᱦᱮᱸ ᱠᱟᱱ ᱛᱤᱧᱟᱹ᱾ ᱪᱮ ᱟᱢ ᱥᱚᱸᱜᱮ ᱡᱟᱦᱟᱸ ᱛᱤᱥ ᱱᱚᱝᱠᱟ ᱦᱩᱭ ᱠᱟᱱᱟ? ᱪᱮ ᱟᱵᱚ ᱥᱚᱸᱜᱮ ᱡᱟᱦᱟᱱᱟᱜ ᱱᱚᱝᱠᱟᱱᱟᱜ ᱜᱷᱚᱴᱚᱱᱟ ᱦᱩᱭ ᱠᱟᱱᱟ, ᱚᱠᱟ ᱴᱷᱮ ᱵᱚᱱ ᱟᱸᱥ ᱞᱮᱫᱟ ᱟᱨ ᱮᱠᱟᱞᱛᱮ ᱤᱧᱟᱹᱜ ᱥᱚᱢᱚᱭ ᱨᱮ ᱥᱮ ᱟᱢᱟᱜ ᱥᱚᱢᱚᱭ ᱨᱮ, ᱟᱵᱚᱣᱟᱜ ᱥᱚᱢᱚᱭ ᱞᱮᱠᱟᱛᱮ ᱚᱱᱟ ᱠᱟᱹᱢᱤ ᱫᱚ ᱦᱩᱭ ᱜᱮ ᱵᱟᱝ ᱦᱩᱭ ᱞᱮᱱ ᱟᱨ ᱵᱮᱼᱟᱸᱥ ᱞᱮᱠᱟ ᱵᱚᱱ ᱚᱱᱟ ᱫᱚᱥᱟ ᱨᱮᱵᱚᱱ ᱵᱚᱞᱚᱭᱮᱱᱟ? No hope. ᱪᱮᱫ ᱟᱸᱥ ᱜᱮ ᱵᱟᱹᱱᱩᱜ ᱛᱟᱵᱚᱱ᱾ ᱴᱷᱤᱠ ᱱᱚᱝᱠᱟᱱᱟᱜ ᱜᱷᱚᱴᱚᱱᱟ ᱜᱮ ᱞᱟᱡᱟᱨᱟᱥ ᱨᱮᱱ ᱵᱚᱭᱦᱟ ᱢᱤᱥᱨᱟ, ᱠᱩᱲᱤ ᱠᱚ ᱥᱟᱶᱛᱮ ᱦᱩᱭ ᱞᱮᱱᱟ᱾ ᱩᱱᱤ ᱞᱟᱡᱟᱨᱟᱥ ᱚᱠᱚᱭ ᱫᱚ ᱜᱚᱡ ᱞᱮᱱᱟᱭ, ᱞᱟᱡᱟᱨ ᱚᱠᱚᱭ ᱫᱚ ᱜᱚᱡ ᱞᱮᱱᱟᱭ᱾ ᱵᱷᱟᱜᱮ ᱥᱚᱢᱵᱟᱫ ᱡᱚᱦᱚᱱᱮ ᱚᱞ ᱠᱟᱜ ᱞᱮᱠᱟ ᱚᱱᱟ, 11 ᱦᱟᱹᱴᱤᱧ ᱨᱮᱱᱟᱜ 1 ᱠᱟᱹᱞᱤ ᱠᱷᱚᱡ 3 ᱠᱟᱹᱞᱤ ᱵᱚᱱ ᱯᱟᱲᱦᱟᱣ ᱞᱮᱠᱷᱟᱡ ᱚᱱᱟ ᱫᱚ ᱚᱸᱰᱮ ᱵᱟᱰᱟᱭᱚᱜ ᱠᱟᱱᱟ᱾ ᱢᱟᱨᱛᱷᱟ ᱟᱨ ᱢᱟᱨᱤᱭᱟᱢ ᱠᱤᱱ ᱛᱟᱦᱮᱸ ᱠᱟᱱᱟ, ᱚᱠᱚᱭ ᱨᱮᱱ ᱵᱚᱭᱦᱟ ᱛᱟᱦᱮᱸ ᱠᱟᱱᱟ, ᱚᱠᱚᱭ ᱫᱚ ᱵᱟᱹᱲᱤᱡ ᱮᱱᱟᱭ, ᱜᱚᱡ ᱮᱱᱟᱭ, ᱯᱟᱥᱮᱡ ᱩᱱᱠᱤᱱ ᱦᱚᱸ ᱴᱷᱤᱠ ᱱᱚᱝᱠᱟ ᱫᱚᱥᱟ ᱨᱮᱜᱮ ᱠᱤᱱ ᱛᱟᱦᱮᱸ ᱠᱟᱱᱟ᱾ ᱢᱮᱱᱠᱷᱟᱱ ᱢᱤᱫᱴᱮᱡ ᱠᱟᱛᱷᱟ ᱟᱞᱚᱵᱚᱱ ᱦᱤᱲᱤᱧ ᱢᱟ᱾ ᱱᱚᱰᱮ ᱡᱩᱫᱤ ᱵᱚᱱ ᱯᱟᱲᱦᱟᱣ ᱞᱮᱠᱷᱟᱡ, ᱥᱮᱨᱮᱧ ᱠᱚ ᱨᱮᱭᱟᱜ ᱯᱩᱛᱷᱤ, ᱚᱱᱟ, 37 ᱦᱟᱹᱴᱤᱧ, ᱥᱮᱨᱮᱧ ᱠᱚ ᱨᱮᱭᱟᱜ ᱯᱩᱛᱷᱤ, ᱚᱱᱟ ᱨᱮᱭᱟᱜ 37 ᱦᱟᱹᱴᱤᱧ ᱨᱮᱱᱟᱜ 23 ᱠᱟᱹᱞᱤ ᱨᱮ ᱢᱤᱫᱴᱮᱡ ᱟᱹᱰᱤ ᱢᱚᱡᱽ ᱠᱟᱛᱷᱟ ᱤᱥᱥᱚᱨᱮ ᱞᱟᱹᱭᱮᱫ ᱠᱟᱱᱟ᱾ ᱟᱨ ᱚᱠᱟᱴᱟᱜ ᱫᱚ ᱫᱤᱥᱟᱹ ᱦᱚᱪᱚᱭᱮᱫ ᱵᱚᱱᱟ ᱡᱮ ᱢᱤᱢᱤᱫ ᱡᱤᱱᱤᱥ ᱨᱮ ᱤᱥᱥᱚᱨ ᱵᱟᱵᱟᱣᱟᱜ ᱜᱮ, ᱥᱤᱥᱤᱨᱡᱟᱹᱣᱤ ᱤᱥᱥᱚᱨᱟᱜ ᱜᱮ ᱱᱤᱭᱚᱱᱛᱨᱚᱱ ᱫᱚ ᱢᱮᱱᱟᱜᱼᱟ᱾ ᱱᱚᱰᱮ ᱚᱞ ᱠᱟᱱᱟ, ᱯᱨᱚᱵᱷᱩ ᱤᱥᱥᱚᱨ ᱜᱮ ᱫᱟᱲᱮᱭᱟᱱ ᱦᱚᱲ ᱠᱚᱣᱟᱜ ᱪᱟᱞᱟᱜ ᱦᱚᱨ ᱮ ᱴᱷᱤᱠ ᱟᱠᱚᱣᱟ, ᱴᱷᱤᱠ ᱟᱜ ᱠᱚᱣᱟ᱾ ᱟᱨ ᱩᱱᱠᱩᱣᱟᱜ ᱡᱤᱭᱚᱱ ᱧᱮᱞᱛᱮ ᱩᱱᱤ ᱫᱚᱭ ᱠᱩᱥᱤᱜᱼᱟ᱾ ᱢᱟᱱᱣᱟ ᱠᱚᱣᱟᱜ ᱡᱤᱭᱚᱱ ᱫᱚ ᱚᱠᱚᱭ ᱴᱷᱤᱠᱮᱫ ᱠᱟᱱᱟ? ᱤᱥᱥᱚᱨ, ᱚᱠᱚᱭ ᱫᱚ ᱥᱤᱨᱡᱟᱹᱣ ᱠᱟᱫᱟᱭ᱾ ᱢᱮᱛᱟᱜ ᱢᱮ, ᱢᱟᱱᱣᱟ ᱠᱚᱣᱟᱜ ᱛᱟᱲᱟᱢ, ᱢᱟᱱᱣᱟ ᱠᱚᱣᱟᱜ ᱚᱠᱟᱴᱟᱜ ᱱᱚᱣᱟ ᱫᱷᱟᱹᱨᱛᱤ ᱨᱮᱭᱟᱜ ᱡᱤᱭᱚᱱ ᱠᱷᱮᱢᱟᱣ ᱨᱮᱭᱟᱜ ᱡᱤᱱᱤᱥ ᱠᱟᱱᱟ, ᱚᱱᱟ ᱫᱚ ᱮᱠᱮᱱ ᱤᱥᱥᱚᱨ ᱜᱮ ᱴᱷᱤᱠ ᱟᱠᱟᱫᱟ᱾ ᱟᱫᱚᱢ ᱚᱠᱛᱮ ᱯᱟᱥᱮ ᱟᱵᱚ ᱵᱚᱱ ᱢᱮᱱᱟ, "ᱤᱧ ᱪᱤᱠᱟᱹ ᱟᱠᱟᱫ ᱪᱚ, ᱤᱧ ᱱᱚᱣᱟᱧ ᱫᱟᱲᱮᱭᱟᱜᱼᱟ", ᱢᱮᱱᱠᱷᱟᱱ ᱵᱟᱝ᱾ ᱤᱥᱥᱚᱨ ᱟᱡ ᱜᱮ ᱢᱤᱢᱤᱫ ᱢᱟᱱᱣᱟ ᱠᱚᱣᱟᱜ ᱚᱱᱟ ᱡᱟᱸᱜᱟᱭ ᱛᱤᱸᱜᱩ ᱴᱟᱨᱦᱟᱣ ᱫᱟᱲᱮᱭᱟᱜ ᱠᱟᱱᱟ᱾ ᱟᱫᱚ ᱛᱤᱦᱤᱧ ᱟᱵᱚᱣᱟᱜ ᱯᱟᱹᱛᱭᱟᱹᱣ ᱵᱟᱵᱚᱫ ᱛᱮ ᱛᱷᱚᱲᱟ ᱜᱟᱱ ᱵᱚᱱ ᱦᱩᱫᱤᱥ ᱞᱮᱜᱟᱭᱟ᱾ ᱡᱟᱭᱨᱟᱥ ᱚᱠᱟᱴᱟᱜ ᱟᱴᱠᱟᱨ ᱧᱟᱢ ᱠᱮᱫᱟ, ᱯᱟᱥᱮᱡ ᱚᱱᱠᱟᱱᱟᱜ ᱫᱚᱥᱟ ᱟᱵᱚ ᱦᱚᱸᱵᱚᱱ ᱯᱷᱮᱥ ᱠᱟᱫᱟ, ᱚᱱᱠᱟᱱᱟᱜ ᱫᱚᱥᱟ ᱯᱟᱥᱮᱡ ᱟᱵᱚ ᱦᱚᱸᱵᱚᱱ, ᱟᱵᱚ ᱥᱟᱢᱟᱝ ᱨᱮᱦᱚᱸ ᱯᱟᱥᱮᱡ ᱦᱮᱡ ᱠᱟᱱᱟ᱾ ᱢᱮᱱᱠᱷᱟᱱ ᱤᱥᱥᱚᱨ ᱛᱮᱦᱮᱧ ᱫᱤᱥᱟᱹ ᱦᱚᱪᱚᱭᱮᱫ ᱵᱚᱱᱟ, ᱟᱞᱚᱢ ᱪᱤᱱᱛᱟᱹᱭᱟ᱾ ᱡᱩᱫᱤ ᱟᱵᱚᱣᱟᱜ ᱯᱟᱹᱛᱭᱟᱹᱣ ᱨᱮ ᱚᱱᱠᱟᱱᱟᱜ ᱪᱚᱠᱠᱚᱨ, ᱚᱱᱠᱟᱱᱟᱜ ᱪᱚᱠᱨᱟᱱᱟ, ᱦᱮᱸ, ᱥᱮ ᱫᱤᱜᱫᱷᱟᱹ ᱡᱩᱫᱤ ᱦᱮᱡ ᱠᱟᱱ ᱠᱷᱟᱡ, ᱤᱥᱥᱚᱨ ᱫᱚ ᱫᱤᱥᱟᱹ ᱦᱚᱪᱚᱭᱮᱫ ᱵᱚᱱᱟ, ᱟᱞᱚᱢ ᱪᱤᱱᱛᱟᱹᱭᱟ ᱥᱮ, ᱤᱧ ᱢᱤᱱᱟᱹᱧᱟ ᱛᱚ᱾ ᱤᱧ ᱚᱠᱟᱴᱟᱜ ᱤᱧ ᱦᱩᱫᱤᱥ ᱠᱟᱫᱟ, ᱤᱧ ᱚᱠᱟᱴᱟᱜ ᱤᱧ ᱜᱚᱴᱟᱣ ᱠᱟᱫᱟ, ᱚᱱᱟᱧ ᱪᱤᱠᱟᱹᱭᱟ᱾ ᱫᱮᱞᱟ ᱤᱥᱥᱚᱨ ᱴᱷᱮᱱ ᱵᱚᱱ ᱪᱟᱞᱟᱜᱼᱟ᱾ ᱤᱥᱥᱚᱨ ᱵᱚᱱ ᱢᱮᱛᱟᱣᱟᱭᱟ, "ᱯᱨᱚᱵᱷᱩ, ᱜᱚᱲᱚᱣᱟᱹᱧ ᱢᱮ᱾ ᱯᱟᱥᱮᱡ ᱠᱚᱢ ᱯᱟᱹᱛᱭᱟᱹᱣ ᱨᱮ ᱢᱤᱱᱟᱹᱧ, ᱜᱚᱲᱚᱣᱟᱹᱧ ᱢᱮ, ᱡᱮᱢᱚᱱ ᱢᱩᱪᱟᱹᱫ ᱦᱟᱹᱵᱤᱡ ᱟᱢ ᱨᱮᱧ ᱯᱟᱹᱛᱭᱟᱹᱣ ᱛᱟᱦᱮᱸ ᱫᱚᱦᱚ ᱫᱟᱲᱮᱭᱟᱜᱼᱟ᱾" ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱟᱢ ᱞᱮ ᱥᱟᱨᱦᱟᱣᱮᱫ ᱢᱮ ᱠᱟᱱᱟ ᱱᱚᱣᱟ ᱡᱤᱣᱮᱫ ᱠᱟᱛᱷᱟ ᱞᱟᱹᱜᱤᱫ᱾ ᱯᱨᱚᱵᱷᱩ, ᱟᱢ ᱫᱚ ᱟᱞᱮ ᱨᱮᱱ ᱵᱟᱵᱟᱧᱪᱟᱣ ᱤᱥᱥᱚᱨ ᱠᱟᱱᱟᱢ, ᱥᱤᱥᱤᱨᱡᱟᱹᱣ ᱤᱥᱥᱚᱨ ᱠᱟᱱᱟᱢ᱾ ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱤᱦᱤᱧ ᱯᱨᱚᱵᱷᱩ ᱟᱢ ᱴᱷᱮᱡ ᱥᱩᱨᱩᱜ ᱞᱟᱹᱜᱤᱫ ᱛᱮ, ᱟᱢ ᱴᱷᱮᱡ ᱯᱟᱹᱛᱭᱟᱹᱣ ᱞᱟᱹᱜᱤᱫ ᱛᱮ ᱯᱨᱚᱵᱷᱩ ᱟᱢ ᱫᱚ ᱟᱞᱮᱢ ᱵᱟᱪᱷᱟᱣ ᱠᱟᱜ ᱞᱮᱭᱟ᱾ ᱱᱚᱣᱟ ᱠᱚ ᱜᱷᱚᱴᱱᱟ ᱦᱚᱛᱮ ᱛᱮ ᱟᱢᱮᱢ ᱫᱤᱥᱟᱹ ᱦᱚᱪᱚᱭᱮᱫ ᱞᱮᱭᱟ, ᱟᱞᱮᱭᱟᱜ ᱯᱟᱹᱛᱭᱟᱹᱣ ᱮᱢ ᱠᱮᱴᱮᱡᱮᱫ ᱛᱟᱞᱮᱭᱟ᱾ ᱦᱮᱸ ᱯᱨᱚᱵᱷᱩ, ᱟᱫᱚᱢ ᱚᱠᱛᱮ ᱟᱞᱮ ᱦᱚᱸ ᱯᱟᱥᱮᱡ ᱚᱠᱟᱴᱟᱜ ᱯᱟᱹᱛᱭᱟᱹᱣ ᱢᱮᱱᱟᱜ ᱛᱟᱞᱮ, ᱚᱱᱟᱨᱮ ᱵᱟᱞᱮ ᱵᱷᱚᱨᱥᱟᱜ ᱫᱟᱲᱮᱭᱟᱜ ᱠᱟᱱᱟ᱾ ᱪᱮᱫ ᱞᱮᱠᱟ ᱡᱟᱭᱨᱟᱥ ᱮ ᱟᱴᱠᱟᱨ ᱠᱮᱫ᱾ ᱢᱮᱱᱠᱷᱟᱱ ᱯᱨᱚᱵᱷᱩ, ᱟᱢᱮᱢ ᱫᱤᱥᱟᱹ ᱦᱚᱪᱚᱭᱮᱫ ᱞᱮᱭᱟᱢ, ᱱᱚᱣᱟ ᱜᱷᱚᱴᱚᱱᱟ ᱦᱚᱛᱮᱛᱮ ᱫᱤᱥᱟᱹ ᱦᱚᱪᱚᱭᱮᱫ ᱞᱮᱭᱟᱢ, ᱟᱢᱟᱜ ᱠᱟᱹᱢᱤ ᱨᱮᱭᱟᱜ ᱫᱷᱟᱨᱟ ᱫᱚ ᱡᱩᱫᱟᱹ ᱜᱮᱛᱟᱢᱟ᱾ ᱯᱨᱚᱵᱷᱩ, ᱟᱢᱟᱜ ᱠᱟᱹᱢᱤ ᱨᱮᱭᱟᱜ ᱥᱚᱢᱚᱭ ᱡᱩᱫᱟᱹ ᱜᱮᱛᱟᱢᱟ᱾ ᱟᱞᱮ ᱫᱚ ᱯᱟᱥᱮ ᱟᱞᱮᱭᱟᱜ ᱢᱮᱱ ᱡᱚᱝ ᱞᱮᱠᱟᱛᱮ ᱦᱩᱫᱤᱥᱮᱫ ᱠᱟᱱᱟ, ᱢᱮᱱᱠᱷᱟᱱ ᱟᱢᱟᱜ ᱥᱚᱢᱚᱭ ᱡᱩᱫᱟᱹ ᱜᱮᱭᱟ, ᱟᱢᱟᱜ ᱴᱟᱭᱤᱢ ᱴᱮᱵᱚᱞ ᱠᱟᱹᱢᱤ ᱨᱮᱭᱟᱜ ᱡᱩᱫᱟᱹ ᱜᱮᱛᱟᱢᱟ᱾ ᱟᱞᱮᱭᱟᱜ ᱡᱤᱭᱚᱱ ᱨᱮ ᱚᱠᱟᱴᱟᱜ ᱦᱟᱦᱟᱲᱟ ᱠᱟᱹᱢᱤ ᱥᱚᱫᱚᱨᱮᱢ ᱢᱮᱱᱮᱫ ᱠᱟᱱ, ᱚᱱᱟ ᱨᱮᱭᱟᱜ ᱫᱷᱟᱨᱟ ᱫᱚ ᱟᱢᱮᱢ ᱰᱤᱥᱟᱭᱤᱰ ᱫᱟ, ᱟᱢᱮᱢ ᱚᱱᱟ ᱫᱚᱢ ᱜᱚᱴᱟᱭᱮᱫ ᱠᱟᱱᱟ᱾ ᱯᱨᱚᱵᱷᱩ, ᱟᱭᱢᱟ ᱫᱷᱟᱣ ᱟᱞᱮ ᱦᱚᱸ ᱯᱟᱥᱮ ᱟᱢ ᱴᱷᱮᱱ ᱯᱟᱹᱛᱭᱟᱹᱣ ᱫᱚᱦᱚᱭ ᱨᱮ, ᱟᱢ ᱥᱟᱶᱛᱮ ᱛᱟᱲᱟᱢ ᱨᱮ ᱯᱟᱥᱮ ᱞᱮ ᱵᱷᱩᱞ ᱟᱠᱟᱫᱟ, ᱪᱩᱠ ᱦᱩᱭ ᱠᱟᱱᱟ᱾ ᱯᱨᱚᱵᱷᱩ, ᱚᱱᱟ ᱞᱟᱹᱜᱤᱫ ᱛᱮ ᱤᱠᱟᱹ ᱞᱮ ᱠᱷᱚᱡᱚᱜ ᱠᱟᱱᱟ᱾ ᱛᱮᱦᱮᱧ ᱱᱚᱣᱟ ᱚᱠᱟ ᱠᱚ ᱠᱟᱛᱷᱟ ᱞᱮ ᱟᱸᱡᱚᱢ ᱠᱮᱫ, ᱯᱨᱚᱵᱷᱩ, ᱱᱚᱣᱟ ᱠᱚ ᱠᱟᱛᱷᱟ ᱡᱮᱢᱚᱱ ᱟᱞᱮᱭᱟᱜ ᱢᱚᱱᱮ ᱚᱱᱛᱚᱨ ᱨᱮ ᱞᱮ ᱨᱮᱵᱮᱫ ᱫᱚᱦᱚ ᱫᱟᱲᱮᱭᱟᱜ᱾ ᱯᱨᱚᱵᱷᱩ, ᱱᱚᱣᱟ ᱚᱠᱟᱴᱟᱜ ᱵᱷᱟᱜᱮ ᱥᱚᱢᱵᱟᱫ ᱨᱮᱭᱟᱜ ᱤᱛᱟᱹ ᱟᱞᱮᱭᱟᱜ ᱢᱚᱱᱮ ᱚᱱᱛᱚᱨ ᱨᱮᱢ ᱮᱨ ᱟᱠᱟᱫ, ᱱᱚᱣᱟ ᱡᱮᱢᱚᱱ ᱡᱚ ᱵᱟᱦᱟᱜ ᱛᱮ ᱟᱞᱮᱭᱟᱜ ᱡᱤᱭᱚᱱ ᱡᱮᱢᱚᱱ ᱵᱚᱫᱚᱞᱚᱜ, ᱟᱢᱟᱜ ᱥᱟᱱᱟ ᱞᱮᱠᱟᱛᱮ ᱞᱮ ᱛᱟᱲᱟᱢ ᱤᱫᱤ ᱫᱟᱲᱮᱭᱟᱜ᱾ ᱯᱨᱚᱵᱷᱩ, ᱟᱞᱮ ᱫᱚ ᱟᱹᱰᱤ ᱱᱤᱡᱚᱨ ᱜᱮᱭᱟᱞᱮ᱾ ᱤᱠᱟᱹ ᱠᱟᱞᱮ ᱢᱮ ᱯᱨᱚᱵᱷᱩ, ᱜᱚᱲᱚ ᱟᱞᱮ ᱢᱮ ᱡᱮᱢᱚᱱ ᱟᱢᱟᱜ ᱥᱟᱱᱟ ᱞᱮᱠᱟᱛᱮ ᱞᱮ ᱛᱟᱲᱟᱢ ᱤᱫᱤ ᱫᱟᱲᱮᱭᱟᱜ᱾ ᱟᱢ ᱴᱷᱮᱱ ᱞᱮ ᱡᱚᱛᱚᱣᱟᱜ ᱱᱮᱦᱚᱨ ᱞᱮ ᱟᱹᱜᱩᱭᱮᱫᱟ᱾ ᱠᱚᱭᱮᱜ ᱠᱟᱱᱟᱞᱮ ᱯᱨᱚᱵᱷᱩ, ᱛᱤᱱᱟᱹᱜ ᱛᱮᱦᱮᱧ ᱟᱢᱟᱜ ᱠᱟᱛᱷᱟ ᱠᱚ ᱟᱸᱡᱚᱢᱮᱫ ᱠᱟᱱ, ᱯᱨᱚᱵᱷᱩ, ᱩᱱᱠᱩ ᱡᱚᱛᱚ ᱦᱚᱲ ᱠᱚ ᱥᱚᱸᱜᱮ ᱟᱢᱮᱢ ᱛᱟᱦᱮᱱᱟ᱾ ᱡᱟᱦᱟᱸᱭ ᱡᱩᱫᱤ ᱨᱩᱣᱟᱹ ᱦᱟᱹᱥᱩ ᱨᱮ ᱢᱮᱱᱟᱜ ᱠᱚ ᱠᱷᱟᱡ, ᱟᱢᱮᱢ ᱫᱟᱭᱟ ᱠᱚᱣᱟ, ᱟᱢᱟᱜ ᱛᱤᱭᱮᱢ ᱞᱟᱦᱟᱭᱟ, ᱩᱱᱠᱩᱢ ᱡᱚᱴᱮᱫ ᱠᱚᱣᱟ ᱟᱨ ᱯᱨᱚᱵᱷᱩ ᱩᱱᱠᱩᱢ ᱵᱩᱜᱤ ᱠᱚᱣᱟ᱾ ᱡᱟᱦᱟᱸᱭ ᱡᱩᱫᱤ ᱯᱟᱹᱛᱭᱟᱹᱣ ᱨᱮᱭᱟᱜ ᱨᱩᱣᱟᱹ ᱨᱮ ᱢᱮᱱᱟᱭ, ᱯᱨᱚᱵᱷᱩ, ᱯᱟᱹᱛᱭᱟᱹᱣ ᱵᱟᱞᱮ ᱫᱚᱦᱚ ᱫᱟᱲᱮᱭᱟᱜ ᱠᱟᱱᱟ, ᱟᱢ ᱴᱷᱮᱱ ᱵᱷᱚᱨᱥᱟ ᱵᱟᱞᱮ ᱫᱚᱦᱚ ᱫᱟᱲᱮᱭᱟᱜ ᱠᱟᱱᱟ, ᱯᱨᱚᱵᱷᱩ, ᱤᱱᱛᱮᱡᱟᱨ ᱨᱮ ᱵᱟᱞᱮ ᱛᱟᱦᱮᱸ ᱫᱟᱲᱮᱭᱟᱜ ᱠᱟᱱᱟ, ᱟᱢᱟᱜ ᱥᱚᱢᱚᱭ ᱞᱮᱠᱟᱛᱮ ᱵᱟᱞᱮ ᱠᱚᱭᱚᱜ ᱦᱚᱨ ᱨᱮ ᱵᱟᱞᱮ ᱛᱟᱦᱮᱸ ᱫᱟᱲᱮᱭᱟᱜ ᱠᱟᱱᱟ, ᱵᱟᱞᱮ ᱛᱟᱺᱜᱤ ᱫᱟᱲᱮᱭᱟᱜ ᱠᱟᱱᱟ, ᱯᱨᱚᱵᱷᱩ, ᱚᱱᱟ ᱫᱚᱥᱟ ᱨᱮᱦᱚᱸ ᱟᱢᱮᱢ ᱜᱚᱲᱚ ᱞᱮᱭᱟ᱾ ᱡᱮᱢᱚᱱ ᱚᱠᱟᱴᱟᱜ ᱥᱚᱢᱚᱭ ᱟᱢᱟᱜ ᱠᱟᱱ ᱛᱟᱢ, ᱚᱱᱟ ᱥᱚᱢᱚᱭ ᱦᱟᱹᱵᱤᱡ ᱞᱟᱹᱜᱤᱫ ᱛᱮ ᱟᱞᱮ ᱫᱚ ᱟᱢ ᱴᱷᱮᱱ ᱞᱮ ᱯᱟᱹᱛᱭᱟᱹᱣ ᱞᱮ ᱫᱚᱦᱚ ᱫᱟᱲᱮᱭᱟᱜ᱾ ᱜᱚᱲᱚ ᱟᱞᱮ ᱯᱨᱚᱵᱷᱩ, ᱟᱢ ᱨᱮᱱ ᱜᱤᱫᱽᱨᱟᱹ ᱠᱟᱱᱟᱞᱮ, ᱟᱢ ᱯᱟᱸᱡᱟ ᱢᱮ ᱞᱟᱹᱜᱤᱫ ᱞᱮ ᱠᱩᱨᱩᱢᱩᱴᱩᱭᱮᱫ ᱠᱟᱱᱟ᱾ ᱱᱚᱣᱟ ᱥᱚᱢᱟᱡᱽ ᱨᱮ ᱯᱨᱚᱵᱷᱩ, ᱟᱢ ᱜᱮ ᱟᱢᱟᱜ ᱫᱟᱭᱟ ᱥᱚᱫᱚᱨ ᱢᱮ᱾ ᱯᱨᱚᱵᱷᱩ, ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱜᱚᱲᱚ ᱟᱞᱮ ᱢᱮ, ᱵᱟᱧᱪᱟᱣ ᱠᱟᱞᱮ ᱢᱮ᱾ ᱟᱢᱟᱜ ᱥᱚᱱᱚᱛ ᱥᱟᱱᱟ ᱞᱮᱠᱟᱛᱮ ᱛᱟᱲᱟᱢ ᱞᱟᱹᱜᱤᱫ ᱯᱨᱚᱵᱷᱩ ᱟᱞᱮ ᱜᱚᱲᱚ ᱟᱞᱮ ᱢᱮ᱾ ᱛᱮᱦᱮᱧ ᱵᱚᱛᱚᱨ ᱧᱤᱫᱟᱹ ᱨᱮ ᱟᱞᱮ ᱠᱚ ᱥᱟᱶᱛᱮᱢ ᱛᱟᱦᱮᱱᱟ ᱟᱨᱮᱢ ᱜᱚᱲᱚ ᱞᱮᱭᱟ, ᱡᱮᱢᱚᱱ ᱯᱨᱚᱵᱷᱩ ᱟᱢᱟᱜ ᱢᱚᱦᱤᱢᱟ ᱞᱟᱹᱜᱤᱫ ᱡᱤᱭᱚᱱ ᱞᱮ ᱠᱷᱮᱢᱟᱣ᱾ ᱜᱟᱯᱟᱣᱟᱜ ᱫᱤᱱ ᱩᱫᱩᱜ ᱟᱞᱮ ᱢᱮ, ᱡᱮᱢᱚᱱ ᱟᱢᱟᱜ ᱥᱟᱱᱟ ᱵᱟᱰᱟᱭ ᱞᱟᱹᱜᱤᱫ, ᱟᱢᱟᱜ ᱥᱟᱱᱟ ᱞᱮᱠᱟᱛᱮ ᱛᱟᱲᱟᱢ ᱨᱮ ᱞᱟᱹᱜᱤᱫ ᱯᱨᱚᱵᱷᱩ ᱫᱟᱲᱮ ᱞᱮ ᱧᱟᱢ᱾ ᱵᱟᱹᱲᱛᱤ ᱪᱮᱫ ᱤᱧ ᱠᱚᱭᱟ ᱯᱨᱚᱵᱷᱩ? ᱟᱞᱮ ᱡᱚᱛᱚ ᱦᱚᱲ ᱟᱢ ᱥᱟᱢᱟᱝ ᱨᱮᱞᱮ ᱦᱤᱡᱩᱜ ᱠᱟᱱᱟ ᱟᱨ ᱞᱮ ᱠᱚᱭᱮᱜ ᱠᱟᱱᱟ ᱜᱚᱴᱟ ᱫᱷᱟᱹᱨᱛᱤ ᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱯᱮ ᱥᱟᱱᱟᱢ ᱠᱚ ᱟᱨ ᱢᱤᱫ ᱫᱚᱢ ᱢᱟᱹᱥᱤ ᱡᱚᱦᱟᱨ᱾ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱤᱥᱚᱨᱟᱜ ᱠᱟᱛᱷᱟ ᱢᱚᱡᱽ ᱥᱚᱥᱟᱲ ᱵᱟᱦᱟ ᱞᱮᱠᱟ᱾ ᱤᱥᱚᱨᱟᱜ ᱠᱟᱛᱷᱟ ᱢᱚᱡᱽ ᱥᱚᱥᱟᱲ ᱵᱟᱦᱟ ᱞᱮᱠᱟ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ ᱜᱚᱜᱚ ᱵᱟᱵᱟ ᱠᱚ ᱞᱟᱹᱜᱤᱫ᱾ ᱤᱥᱚᱨᱟᱜ ᱠᱟᱛᱷᱟ ᱜᱚᱜᱚ ᱵᱟᱵᱟ ᱠᱚ ᱞᱟᱹᱜᱤᱫ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ, ᱡᱩᱨᱤ ᱯᱟᱹᱨᱤ ᱠᱚ ᱞᱟᱹᱜᱤᱫ ᱤᱥᱚᱨᱟᱜ ᱠᱟᱛᱷᱟ, ᱡᱩᱨᱤ ᱯᱟᱹᱨᱤ ᱠᱚ ᱞᱟᱹᱜᱤᱫ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ ᱡᱩᱣᱟᱹᱱ ᱠᱚᱲᱟ ᱠᱩᱲᱤ ᱠᱚ ᱞᱟᱹᱜᱤᱫ᱾ ᱤᱥᱚᱨᱟᱜ ᱠᱟᱛᱷᱟ ᱡᱩᱣᱟᱹᱱ ᱠᱚᱲᱟ ᱠᱩᱲᱤ ᱠᱚ ᱞᱟᱹᱜᱤᱫ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱤᱥᱚᱨᱟᱜ ᱠᱟᱛᱷᱟ ᱜᱤᱫᱽᱨᱟᱹ ᱯᱤᱫᱽᱨᱟᱹ ᱠᱚ ᱞᱟᱹᱜᱤᱫ᱾ ᱤᱥᱚᱨᱟᱜ ᱠᱟᱛᱷᱟ ᱜᱤᱫᱽᱨᱟᱹ ᱯᱤᱫᱽᱨᱟᱹ ᱠᱚ ᱞᱟᱹᱜᱤᱫ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾ ᱢᱚᱱ ᱨᱮ ᱜᱩᱛᱩ ᱜᱟᱞᱟᱝ ᱠᱟᱛᱮ ᱟᱛᱢᱟ ᱨᱮ ᱦᱚᱨᱚᱜ ᱡᱚᱝ ᱯᱮ ᱦᱳ᱾